ᱫᱷᱚᱨᱚᱢ ᱠᱷᱟᱹᱛᱤᱨ ᱛᱮ ᱥᱟᱱᱛᱟᱞ ᱥᱚᱢᱟᱡᱽ ᱨᱮ ᱦᱮᱞᱢᱮᱞ ᱥᱮ ᱡᱩᱢᱤᱫ ᱫᱚ ᱨᱟᱹᱯᱩᱫᱚᱜ ᱠᱟᱱ ᱛᱟᱵᱚᱱᱟ᱾ ᱚᱠᱚᱭ ᱫᱷᱚᱨᱚᱢᱮ ᱵᱤᱨᱩᱫᱷᱮᱫ ᱠᱟᱱ, ᱩᱱᱤ ᱛᱚ ᱯᱩᱨᱟᱹᱭ ᱵᱟᱲᱟᱭᱟ, ᱟᱨ ᱚᱠᱚᱭ ᱫᱷᱚᱨᱚᱢ ᱵᱟᱭ ᱵᱤᱨᱩᱫᱷᱮᱫ ᱠᱟᱱ, ᱩᱱᱤ ᱛᱚ ᱪᱮᱫ ᱦᱚᱸ ᱵᱟᱭ ᱵᱟᱲᱟᱭᱟ᱾ ᱵᱟᱰᱟᱭ ᱦᱚᱲ ᱜᱮᱠᱚ ᱵᱟᱲᱟᱭᱟ, ᱟᱨ ᱚᱠᱚᱭ ᱵᱟᱠᱚ ᱵᱟᱲᱟᱭ, ᱩᱱᱠᱩ ᱫᱚ ᱵᱟᱠᱚ ᱵᱟᱲᱟᱭᱟ᱾ ᱛᱚ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟ ᱠᱚᱣᱟ ᱤᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚᱣᱟᱜ ᱛᱟᱭᱚᱢ ᱫᱟᱨᱟᱢ ᱢᱮᱱᱟᱜᱼᱟ᱾ ᱛᱤᱦᱤᱧ ᱫᱚ ᱟᱯᱮ ᱠᱚ ᱛᱟᱞᱟᱨᱮ ᱢᱤᱫᱴᱮᱡ ᱨᱤᱯᱞᱟᱭ ᱵᱷᱤᱰᱤᱭᱳᱧ ᱟᱹᱜᱩ ᱠᱟᱫᱟ, ᱟᱨ ᱱᱚᱣᱟ ᱫᱚ ᱪᱮᱫ ᱵᱚᱱ ᱢᱮᱱ ᱠᱮᱭᱟ? ᱛᱚ ᱚᱠᱚᱭ ᱫᱚ ᱠᱟᱱᱟᱭ ᱮᱰᱵᱷᱳᱠᱮᱴ ᱯᱨᱚᱵᱷᱟᱛ ᱴᱩᱰᱩ᱾ ᱛᱚ ᱱᱩᱭ ᱫᱚ ᱥᱩᱯᱨᱤᱢ ᱠᱳᱨᱴ ᱨᱮᱱ ᱢᱤᱫ ᱥᱮᱠᱨᱮᱴᱟᱨᱤ ᱠᱟᱱᱟᱭ᱾ ᱛᱚ ᱱᱩᱭ ᱱᱚᱣᱟ ᱤᱫᱤ ᱠᱟᱛᱮ ᱪᱮᱫ ᱮ ᱢᱮᱱ ᱦᱚᱪᱚ ᱠᱟᱫᱟ? ᱫᱷᱚᱨᱚᱢ ᱫᱚ ᱥᱟᱹᱨᱤᱜᱮ ᱡᱩᱢᱤᱫ ᱠᱷᱟᱹᱛᱤᱨ ᱛᱮ ᱵᱟᱹᱲᱤᱡᱚᱜ ᱠᱟᱱᱟ, ᱚᱱᱟ ᱨᱮᱭᱟᱜ ᱯᱩᱨᱟᱹᱭ ᱞᱟᱹᱭ ᱦᱚᱸᱭ ᱞᱟᱹᱭ ᱩᱛᱟᱹᱨ ᱠᱟᱫᱟ, ᱴᱷᱤᱠ ᱜᱮᱭᱟ? ᱪᱮᱫᱟᱜ ᱡᱮ ᱩᱱᱤ ᱫᱚ ᱢᱤᱫᱴᱮᱡ ᱤᱭᱟᱹ ᱠᱟᱱᱟᱭ, ᱥᱮᱠᱨᱮᱴᱟᱨᱤ ᱠᱟᱱᱟᱭ, ᱡᱟᱦᱟᱸ ᱫᱚ ᱯᱚᱥᱪᱤᱢ ᱵᱚᱝᱜᱚ ᱟᱹᱫᱤᱵᱟᱹᱥᱤ ᱯᱷᱳᱨᱟᱢ, ᱛᱚ ᱚᱱᱟ ᱨᱮᱱ ᱥᱮᱠᱨᱮᱴᱟᱨᱤ ᱠᱟᱱᱟᱭ᱾ ᱛᱚ ᱴᱷᱤᱠ ᱜᱮᱭᱟ, ᱟᱪᱪᱷᱟ, ᱟᱯᱮ ᱠᱚ ᱛᱟᱞᱟᱨᱮ ᱢᱤᱫ ᱩᱱᱤ ᱫᱟᱫᱟᱧ ᱟᱹᱜᱩ ᱠᱟᱫᱮᱭᱟ, ᱩᱱᱤᱭᱟᱜ ᱢᱚᱪᱟ ᱠᱷᱚᱱ ᱵᱚᱱ ᱟᱸᱡᱚᱢᱟ᱾ ᱮᱱᱛᱮ ᱡᱟᱦᱟᱸ ᱱᱤᱛᱚᱜ ᱪᱟᱞᱟᱜ ᱠᱟᱱ ᱡᱮ ᱱᱤᱛᱚᱜ ᱵᱚᱞᱮ ᱰᱤᱞᱤᱥᱴᱤᱝ ᱦᱩᱭᱩᱜᱼᱟ, ᱚᱠᱚᱭ ᱫᱚ ᱫᱤᱞᱤᱯ ᱥᱚᱨᱮᱱ ᱟᱨ ᱥᱩᱠᱩᱢᱟᱨ ᱦᱮᱢᱵᱨᱚᱢ ᱟᱨ ᱥᱟᱶ ᱥᱟᱶᱛᱮ ᱚᱠᱚᱭ ᱢᱮᱱᱟᱭᱟ ᱥᱚᱨᱠᱟᱨ ᱢᱟᱱᱰᱤ, ᱢᱟᱱᱮ ᱱᱩᱠᱩ ᱵᱩᱜᱲᱤ ᱡᱟᱹᱛ, ᱴᱷᱤᱠ ᱜᱮᱭᱟ, ᱱᱩᱠᱩ ᱥᱟᱱᱛᱟᱞ ᱛᱮ ᱯᱩᱥᱴᱟᱹᱣ ᱫᱚ ᱵᱟᱠᱚ ᱨᱚᱲᱟ, ᱨᱚᱲ ᱜᱮᱭᱟ ᱠᱚ, ᱵᱟᱝ ᱫᱚ ᱵᱟᱝ, ᱵᱟᱝ ᱫᱚ ᱵᱟᱝ, ᱨᱚᱲ ᱜᱮᱭᱟ ᱠᱚ, ᱢᱮᱱᱠᱷᱟᱱ ᱱᱩᱠᱩ ᱯᱮ ᱦᱚᱲ ᱫᱚ ᱯᱩᱥᱴᱟᱹᱣ ᱛᱮ ᱥᱟᱱᱛᱟᱞ ᱛᱮᱫᱚ ᱵᱟᱠᱚ ᱨᱚᱲᱟ᱾ ᱟᱨ ᱱᱩᱠᱩ ᱫᱚ ᱟᱹᱰᱤ ᱟᱹᱠᱤᱞ ᱥᱮ ᱜᱮᱭᱟᱱ ᱢᱮᱱᱟᱜ ᱛᱟᱠᱚᱣᱟ, ᱥᱟᱱᱛᱟᱞ ᱥᱚᱢᱟᱡᱽ ᱨᱮᱠᱚ ᱠᱟᱛᱷᱟᱭᱟ᱾ ᱱᱩᱠᱩᱣᱟᱜ ᱜᱮᱭᱟᱱ ᱥᱮ ᱫᱤᱢᱟᱜᱽ ᱵᱚᱱ ᱧᱮᱞ ᱛᱟᱠᱚᱣᱟ᱾ ᱟᱨ ᱥᱟᱶ ᱥᱟᱶᱛᱮ ᱱᱩᱭ ᱚᱠᱚᱭ ᱫᱚ ᱠᱟᱱᱟᱭ ᱮᱰᱵᱷᱳᱠᱮᱴ ᱯᱨᱚᱵᱷᱟᱛ ᱴᱩᱰᱩ, ᱱᱩᱭ ᱫᱚ ᱢᱤᱫ ᱥᱩᱯᱨᱤᱢ ᱠᱳᱨᱴ ᱨᱮᱱ ᱠᱟᱱᱟᱭ᱾ ᱦᱟᱭ ᱠᱳᱨᱴ ᱨᱮ ᱡᱩᱫᱤ ᱡᱟᱦᱟᱱᱟᱜ ᱯᱷᱟᱭᱥᱟᱞᱟ ᱥᱮ ᱵᱤᱪᱟᱹᱨ ᱠᱮᱥ ᱥᱮ ᱮᱢᱟᱱ ᱛᱮᱭᱟᱜ ᱛᱮ ᱡᱩᱫᱤ ᱵᱟᱠᱚ ᱫᱟᱲᱮᱭᱟᱜᱼᱟ, ᱛᱚᱵᱮ ᱠᱷᱟᱱ ᱥᱩᱯᱨᱤᱢ ᱠᱳᱨᱴ ᱨᱮᱠᱚ ᱪᱟᱞᱟᱜᱼᱟ, ᱟᱨ ᱚᱱᱟ ᱫᱚ ᱞᱟᱥᱴ ᱯᱷᱟᱭᱥᱟᱞᱟ ᱠᱟᱱᱟ᱾ ᱦᱮᱸ, ᱟᱨ ᱱᱚᱣᱟ ᱫᱚ ᱚᱠᱚᱭ ᱨᱚᱲ ᱞᱮᱫᱟ? ᱫᱤᱞᱤᱯ ᱥᱚᱨᱮᱱᱮ ᱨᱚᱲ ᱞᱮᱫᱟ᱾ ᱫᱤᱞᱤᱯ ᱥᱚᱨᱮᱱ ᱪᱮᱫ ᱨᱚᱲ ᱞᱮᱫᱟ? ᱫᱤᱞᱤᱯ ᱥᱚᱨᱮᱱᱮ ᱨᱚᱲ ᱞᱮᱫᱟ, ᱦᱟᱭ ᱠᱳᱨᱴ ᱨᱮ ᱡᱩᱫᱤ ᱵᱟᱞᱮ ᱡᱤᱛᱟᱹᱜᱼᱟ, ᱛᱚᱵᱮ ᱠᱷᱟᱱ ᱟᱞᱮ ᱥᱩᱯᱨᱤᱢ ᱠᱳᱨᱴ ᱨᱮᱦᱚᱸ ᱞᱮ ᱪᱟᱞᱟᱜᱼᱟ, ᱟᱨ ᱞᱮ ᱡᱤᱛᱟᱹᱜᱼᱟ, ᱛᱚᱵᱮ ᱠᱷᱟᱱ ᱟᱯᱮ ᱱᱤᱭᱟᱹ ᱠᱚ ᱚᱠᱛᱮ ᱨᱮᱜᱮ ᱨᱩᱣᱟᱹᱲ ᱦᱤᱡᱩᱜ ᱯᱮ, ᱟᱨ ᱵᱟᱝᱠᱷᱟᱱ ᱛᱟᱭᱱᱚᱢ ᱫᱟᱨᱟᱢ ᱵᱟᱯᱮ ᱦᱮᱡ ᱫᱟᱲᱮᱭᱟᱜᱼᱟ᱾ ᱚᱱᱟ ᱠᱟᱛᱷᱟ ᱟᱡ ᱨᱚᱲ ᱞᱮᱫᱟ᱾ ᱛᱚ ᱴᱷᱤᱠ ᱜᱮᱭᱟ, ᱚᱱᱟ ᱫᱚ ᱵᱟᱹᱧ ᱫᱮᱠᱷᱟᱣ ᱟᱯᱮ ᱠᱟᱱᱟ, ᱚᱱᱟ ᱫᱚ ᱪᱟᱞᱟᱣᱮᱱ ᱫᱤᱱ ᱠᱚᱨᱮᱧ ᱫᱮᱠᱷᱟᱣ ᱟᱠᱟᱫ ᱯᱮᱭᱟ᱾ ᱢᱮᱱᱠᱷᱟᱱ ᱛᱮᱦᱮᱧ ᱫᱚ ᱱᱩᱭᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱮᱱᱛᱮ ᱥᱟᱹᱨᱤᱜᱮ ᱟᱵᱚ ᱢᱟᱱᱮ ᱫᱷᱚᱨᱚᱢ ᱠᱷᱟᱹᱛᱤᱨ ᱛᱮ ᱡᱩᱢᱤᱫ ᱫᱚ ᱨᱟᱹᱯᱩᱫᱚᱜ ᱠᱟᱱᱟ ᱥᱮ ᱪᱮᱫ ᱞᱮᱠᱟ? ᱫᱷᱚᱨᱚᱢ ᱠᱷᱟᱹᱛᱤᱨ ᱛᱮ ᱥᱟᱱᱛᱟᱞ ᱥᱚᱢᱟᱡᱽ ᱨᱮ ᱦᱮᱞᱢᱮᱞ ᱥᱮ ᱡᱩᱢᱤᱫ ᱫᱚ ᱨᱟᱹᱯᱩᱫᱚᱜ ᱠᱟᱱ ᱛᱟᱵᱚᱱᱟ? ᱥᱟᱹᱨᱤᱜᱮ ᱟᱹᱰᱤ ᱢᱟᱨᱟᱝ ᱠᱩᱠᱞᱤ ᱠᱟᱱᱟ᱾ ᱟᱨ ᱱᱚᱣᱟ ᱠᱩᱠᱞᱤ ᱫᱚ ᱟᱵᱚ ᱥᱟᱱᱛᱟᱞ ᱥᱚᱢᱟᱡᱽ ᱨᱮᱱ ᱟᱭᱢᱟ ᱦᱚᱲ ᱠᱚ ᱠᱩᱞᱤ ᱠᱟᱫᱤᱧᱟ, ᱟᱵᱚᱣᱟᱜ ᱟᱹᱱ ᱟᱹᱨᱤ ᱥᱮ ᱫᱤᱥᱚᱢ ᱨᱮᱭᱟᱜ ᱥᱚᱝᱵᱤᱫᱷᱟᱱ ᱥᱮ ᱠᱚᱱᱥᱴᱤᱴᱤᱭᱩᱥᱚᱱ ᱨᱮᱫᱚ ᱪᱮᱫ ᱮ ᱢᱮᱱ ᱮᱫᱟ ᱢᱮᱱᱛᱮ᱾ ᱤᱧ ᱫᱚ ᱮᱰᱵᱷᱳᱠᱮᱴ ᱯᱨᱚᱵᱷᱟᱛ ᱴᱩᱰᱩ, ᱵᱟᱝᱞᱟᱫᱮᱥ ᱥᱩᱯᱨᱤᱢ ᱠᱳᱨᱴ ᱟᱨ ᱡᱮᱱᱟᱨᱮᱞ ᱥᱮᱠᱨᱮᱴᱟᱨᱤ, ᱩᱛᱛᱚᱨ ᱵᱚᱝᱜᱚ ᱟᱹᱫᱤᱵᱟᱹᱥᱤ ᱯᱷᱳᱨᱟᱢ᱾ ᱱᱚᱣᱟ ᱵᱤᱥᱚᱭ ᱛᱮ ᱛᱮᱦᱮᱧ ᱜᱟᱯᱟᱞᱢᱟᱨᱟᱣ ᱟᱯᱮ ᱥᱟᱢᱟᱝ ᱨᱮᱧ ᱥᱮᱴᱮᱨ ᱟᱠᱟᱱᱟ ᱱᱚᱣᱟ ᱠᱷᱟᱹᱛᱤᱨ ᱛᱮᱜᱮ, ᱵᱟᱝᱢᱟ ᱵᱚᱞᱮ ᱟᱵᱚᱣᱟᱜ ᱥᱳᱥᱟᱞ ᱢᱤᱰᱤᱭᱟ ᱥᱮ ᱢᱤᱢᱤᱫ ᱡᱟᱭᱜᱟ ᱠᱷᱚᱱ ᱢᱤᱫ ᱵᱟᱨ ᱦᱚᱲ ᱟᱹᱰᱤ ᱵᱮᱵᱟᱹᱲᱤᱡ ᱱᱚᱣᱟ ᱫᱷᱚᱨᱚᱢ ᱠᱮᱱᱫᱨᱚ ᱠᱟᱛᱮ ᱛᱚᱨᱠᱚ ᱵᱤᱛᱚᱨᱠᱚ ᱥᱮ ᱠᱚ ᱠᱟᱹᱯᱷᱟᱹᱨᱤᱭᱟᱹᱜ ᱠᱟᱱᱟ᱾ ᱥᱟᱹᱨᱤᱜᱮ ᱵᱚᱭᱦᱟ ᱥᱮ ᱵᱩᱦᱤᱱ ᱠᱚ, ᱫᱷᱚᱨᱚᱢ ᱫᱚ ᱟᱵᱚᱣᱟᱜ ᱯᱟᱹᱛᱭᱟᱹᱣ ᱠᱟᱱᱟ᱾ ᱪᱮᱫᱟᱜ ᱡᱮ ᱱᱚᱣᱟ ᱯᱟᱹᱛᱭᱟᱹᱣ ᱨᱮ ᱚᱠᱚᱭ ᱦᱚᱸ ᱡᱟᱛᱮ ᱟᱜᱷᱟᱛ ᱵᱟᱵᱚ ᱮᱢᱟᱣᱟᱠᱚ᱾ ᱟᱨ ᱛᱮᱦᱮᱧ ᱚᱱᱟ ᱤᱭᱟᱹᱛᱮᱧ ᱟᱯᱮ ᱥᱟᱢᱟᱝ ᱨᱮ ᱚᱠᱟᱴᱟᱜ ᱜᱟᱞᱢᱟᱨᱟᱣ ᱞᱟᱹᱜᱤᱫ ᱤᱧ ᱦᱮᱡ ᱠᱟᱱᱟ, ᱱᱚᱣᱟ ᱫᱚ ᱮᱠᱮᱱ ᱟᱵᱚᱣᱟᱜ ᱥᱚᱝᱵᱤᱫᱷᱟᱱ ᱥᱮ ᱟᱵᱚᱣᱟᱜ ᱟᱹᱱ ᱨᱮ ᱪᱮᱫ ᱮ ᱢᱮᱱ ᱮᱫᱟ ᱢᱮᱱᱛᱮ᱾ ᱟᱵᱚ ᱵᱚ ᱵᱟᱲᱟᱭᱟ, ᱱᱚᱣᱟ ᱫᱷᱟᱹᱨᱛᱤ ᱨᱮ ᱡᱚᱛᱚ ᱠᱷᱚᱡ ᱞᱟᱹᱴᱩ ᱩᱛᱟᱹᱨ, ᱢᱟᱨᱟᱝ ᱩᱛᱟᱹᱨ ᱚᱠᱟᱴᱟᱜ ᱟᱹᱭᱤᱱ ᱯᱩᱛᱷᱤ ᱠᱟᱱᱟ, ᱚᱱᱟ ᱫᱚ ᱠᱟᱱᱟ ᱤᱱᱰᱤᱭᱟ ᱥᱮ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ᱾ ᱟᱨ ᱱᱚᱣᱟ ᱥᱚᱝᱵᱤᱫᱷᱟᱱ ᱨᱮᱭᱟᱜ ᱟᱨᱴᱤᱠᱮᱞ 25 ᱨᱮ ᱟᱹᱰᱤ ᱢᱚᱡᱽ ᱚᱞ ᱢᱮᱱᱟᱜᱼᱟ᱾ ᱡᱩᱫᱤ ᱛᱷᱚᱲᱟ ᱜᱟᱱᱤᱧ ᱯᱟᱲᱦᱟᱣ ᱟᱸᱡᱚᱢ ᱵᱚᱱ ᱠᱷᱟᱡ, ᱱᱚᱣᱟ ᱥᱟᱱᱛᱟᱞᱤ ᱛᱮ ᱛᱮᱦᱮᱧᱤᱧ ᱴᱨᱟᱱᱥᱞᱮᱴ ᱠᱟᱜᱼᱟ᱾ ᱟᱨ ᱱᱚᱣᱟ ᱫᱚ ᱱᱚᱝᱠᱟ ᱚᱞ ᱢᱮᱱᱟᱜᱼᱟ, ᱦᱚᱲ ᱫᱚ ᱟᱠᱚᱣᱟᱜ ᱯᱟᱹᱛᱭᱟᱹᱣ ᱥᱚᱫᱚᱨ ᱠᱟᱛᱮ ᱫᱷᱚᱨᱚᱢ ᱠᱟᱹᱢᱤ ᱠᱚ ᱯᱩᱨᱟᱹᱣ ᱫᱟᱲᱮᱭᱟᱜᱼᱟ ᱟᱨ ᱟᱠᱚᱣᱟᱜ ᱫᱷᱚᱨᱚᱢ ᱟᱹᱨᱤᱪᱟᱹᱞᱤ ᱠᱚ ᱢᱟᱱᱟᱣ ᱫᱟᱲᱮᱭᱟᱜᱼᱟ ᱟᱨ ᱟᱠᱚᱣᱟᱜ ᱫᱷᱚᱨᱚᱢ ᱯᱟᱹᱛᱭᱟᱹᱣ ᱠᱚ ᱯᱟᱥᱱᱟᱣ ᱫᱟᱲᱮᱭᱟᱜᱼᱟ᱾ ᱟᱹᱰᱤ ᱱᱟᱯᱟᱭ ᱠᱟᱛᱷᱟ ᱠᱟᱱᱟ᱾ ᱚᱱᱠᱟ ᱞᱮᱠᱟ ᱵᱟᱝᱞᱟᱫᱮᱥ ᱨᱮᱭᱟᱜ ᱞᱟᱹᱴᱩ ᱩᱛᱟᱹᱨ ᱚᱠᱟᱴᱟᱜ ᱟᱹᱭᱤᱱ, ᱵᱟᱝᱞᱟᱫᱮᱥ ᱠᱚᱱᱥᱴᱤᱴᱤᱭᱩᱥᱚᱱ ᱨᱮᱭᱟᱜ ᱟᱨᱴᱤᱠᱮᱞ 41 ᱨᱮᱦᱚᱸ ᱤᱱᱟᱹ ᱠᱟᱛᱷᱟ ᱜᱮ ᱚᱞ ᱢᱮᱱᱟᱜᱼᱟ᱾ ᱛᱮᱦᱮᱧ ᱡᱩᱫᱤ ᱱᱮᱯᱟᱞ ᱨᱮᱭᱟᱜ ᱠᱚᱱᱥᱴᱤᱴᱤᱭᱩᱥᱚᱱ ᱵᱚᱱ ᱧᱮᱞ ᱞᱮᱠᱷᱟᱡ, ᱟᱨᱴᱤᱠᱮᱞ 26 ᱨᱮ ᱤᱱᱟᱹ ᱠᱟᱛᱷᱟ ᱜᱮ ᱚᱞ ᱢᱮᱱᱟᱜᱼᱟ᱾ ᱵᱷᱩᱴᱟᱱ ᱨᱮᱭᱟᱜ ᱠᱚᱱᱥᱴᱤᱴᱤᱭᱩᱥᱚᱱ ᱨᱮᱭᱟᱜ 7 ᱥᱟᱵ ᱟᱨᱴᱤᱠᱮᱞ 4 ᱨᱮᱵᱚᱱ ᱧᱮᱞ ᱞᱮᱠᱷᱟᱡ, ᱚᱸᱰᱮ ᱦᱚᱸ ᱫᱷᱚᱨᱚᱢ ᱨᱮᱭᱟᱜ ᱥᱟᱫᱷᱤᱱᱚᱛᱟ ᱨᱮᱭᱟᱜ ᱠᱟᱛᱷᱟ ᱚᱞ ᱢᱮᱱᱟᱜᱼᱟ᱾ ᱟᱨ ᱡᱩᱫᱤ ᱟᱵᱚ ᱢᱤᱢᱤᱫ ᱠᱳᱨᱴ ᱠᱚᱨᱮᱱᱟᱜ ᱰᱤᱥᱤᱥᱚᱱ ᱦᱚᱸ ᱡᱩᱫᱤ ᱵᱚᱱ ᱧᱮᱞ ᱞᱮᱠᱷᱟᱡ, ᱚᱸᱰᱮ ᱦᱚᱸ ᱟᱹᱰᱤ ᱱᱟᱯᱟᱭ ᱠᱟᱛᱷᱟ ᱚᱞ ᱢᱮᱱᱟᱜᱼᱟ᱾ ᱱᱚᱰᱮ ᱡᱩᱫᱤ ᱱᱚᱣᱟ ᱠᱚᱫᱚ ᱨᱮᱯᱷᱟᱨᱮᱱᱥ ᱤᱧ ᱵᱟᱰᱟᱭ ᱦᱚᱪᱚᱭᱮᱫ ᱵᱚᱱᱟ, ᱫᱟᱭᱟ ᱠᱟᱛᱮ ᱡᱩᱫᱤ ᱜᱩᱜᱚᱞ ᱨᱮ ᱥᱟᱨᱪ ᱠᱟᱛᱮ ᱯᱮ ᱧᱮᱞ ᱫᱟᱲᱮ ᱛᱟᱵᱚᱱ ᱠᱷᱟᱡ, ᱚᱱᱟ ᱫᱚ ᱠᱮᱞᱠᱟᱴᱟ ᱦᱟᱭ ᱠᱳᱨᱴ ᱢᱤᱫᱴᱮᱱ ᱰᱤᱥᱤᱥᱚᱱ ᱢᱮᱱᱟᱜᱼᱟ, ᱚᱱᱟ ᱫᱚ ᱠᱟᱹᱨᱢᱩ ᱦᱟᱸᱥᱫᱟ ᱵᱷᱟᱨᱥᱟᱥ ᱯᱷᱚᱱᱤᱱᱫᱨᱚᱱᱟᱛᱷ ᱥᱚᱨᱠᱟᱨ, 41 ᱠᱳᱞᱠᱟᱛᱟ ᱩᱭᱤᱠᱞᱤ ᱱᱳᱴ 32 ᱯᱮᱡᱽ ᱨᱮ ᱱᱚᱣᱟ ᱠᱮᱥ ᱨᱮᱭᱟᱜ ᱨᱮᱯᱷᱟᱨᱮᱱᱥ ᱚᱞ ᱢᱮᱱᱟᱜᱼᱟ᱾ ᱚᱸᱰᱮ ᱡᱩᱫᱤ ᱱᱚᱝᱠᱟ ᱚᱞ ᱢᱮᱱᱟᱜᱼᱟ ᱤᱝᱞᱤᱥ ᱛᱮ, "Change of religion does not change the aboriginal status of a Santal and as such transfer by a Santal embracing Christianity is void without permission from the revenue officer." R ᱱᱚᱝᱠᱟ ᱞᱮᱠᱟ ᱟᱨᱦᱚᱸ ᱛᱷᱚᱲᱟ ᱵᱟᱨᱭᱟ ᱯᱮᱭᱟ ᱨᱮᱯᱷᱟᱨᱮᱱᱥ ᱤᱧ ᱞᱟᱹᱭ ᱟᱯᱮ ᱠᱟᱱᱟ᱾ ᱟᱨ ᱚᱱᱟ ᱫᱚᱵᱚ ᱧᱮᱞᱟ ᱥᱨᱤ ᱵᱷᱤ ᱵᱷᱤ ᱜᱤᱨᱤ ᱵᱷᱟᱨᱥᱟᱥ ᱫᱤᱯᱯᱟᱞᱟᱥᱩᱨᱤ ᱫᱚᱨᱟ ᱮᱱᱰ ᱟᱫᱟᱨᱥ, 1959, ᱚᱱᱟ ᱫᱚ ᱤᱱᱰᱤᱭᱟ ᱨᱮᱭᱟᱜ ᱥᱩᱯᱨᱤᱢ ᱠᱳᱨᱴ ᱨᱮᱭᱟᱜ ᱢᱤᱫᱴᱮᱡ ᱰᱤᱥᱤᱥᱚᱱ ᱠᱟᱱᱟ᱾ ᱟᱨ ᱚᱱᱠᱟ ᱞᱮᱠᱟ ᱮᱥ ᱰᱟᱵᱞᱤᱭᱩ ᱵᱷᱤᱜᱟᱨ ᱰᱚᱥ ᱵᱷᱟᱨᱥᱟᱥ ᱡᱳᱱᱟᱞ ᱢᱮᱱᱮᱡᱟᱨ FCI, 1996, ᱚᱱᱟ ᱫᱚ, ᱚᱱᱟ ᱦᱚᱸ ᱥᱩᱯᱨᱤᱢ ᱠᱳᱨᱴ ᱚᱯᱷ ᱤᱱᱰᱤᱭᱟ ᱨᱮᱭᱟᱜ ᱠᱟᱱᱟ᱾ ᱟᱨ ᱟᱨᱦᱚᱸ ᱢᱮᱱᱟᱜᱼᱟ ᱨᱚᱥᱟᱢᱢᱟ ᱛᱷᱚᱢᱟᱥ ᱵᱷᱟᱨᱥᱟᱥ circle inspector of police, 1999, ᱚᱱᱟ ᱫᱚ ᱠᱮᱨᱟᱞᱟ ᱦᱟᱭ ᱠᱳᱨᱴ ᱨᱮᱭᱟᱜ ᱢᱤᱫᱴᱮᱡ ᱰᱤᱥᱤᱥᱚᱱ ᱠᱟᱱᱟ᱾ ᱟᱨ ᱚᱢᱤᱛ ᱚᱡᱤᱛ ᱡᱳᱜᱤ ᱠᱮᱥ, ᱚᱱᱟ ᱫᱚ ᱪᱷᱚᱛᱨᱤᱥᱜᱚᱲ ᱦᱟᱭ ᱠᱳᱨᱴ ᱨᱮᱭᱟᱜ 2019 ᱨᱮᱭᱟᱜ ᱢᱤᱫᱴᱮᱡ ᱰᱤᱥᱤᱥᱚᱱ ᱠᱟᱱᱟ᱾ ᱚᱸᱰᱮ ᱱᱚᱝᱠᱟ ᱚᱞ ᱢᱮᱱᱟᱜᱼᱟ, "Tribal status will continue even if the tribe converts to Christianity." ᱚᱱᱟ ᱤᱭᱟᱹᱛᱮ ᱱᱚᱣᱟ ᱠᱚ ᱡᱚᱠᱷᱚᱱ ᱱᱚᱣᱟ ᱠᱚ ᱨᱮᱯᱷᱟᱨᱮᱱᱥ ᱵᱚ ᱧᱮᱞᱟ, ᱛᱚᱠᱷᱚᱱ ᱜᱮᱵᱚ ᱵᱩᱡᱷᱟᱹᱣ ᱫᱟᱲᱮᱭᱟᱜᱼᱟ ᱟᱥᱚᱞᱮ ᱫᱷᱚᱨᱚᱢ ᱫᱚ ᱪᱮᱫ ᱠᱟᱱᱟ, ᱟᱨ ᱫᱷᱚᱨᱚᱢ ᱵᱤᱥᱚᱭ ᱛᱮ ᱚᱠᱟᱴᱟᱜ ᱛᱚᱨᱠᱚ ᱵᱤᱛᱚᱨᱠᱚ ᱦᱩᱭᱩᱜ ᱠᱟᱱ, ᱛᱟᱦᱚᱞᱮ ᱫᱚᱵᱚ ᱛᱚᱨᱠᱚ ᱵᱤᱛᱚᱨᱠᱚᱜᱼᱟ ᱥᱮ ᱵᱟᱝ᱾ ᱚᱱᱠᱟ ᱞᱮᱠᱟ UN ᱠᱷᱚᱱ ᱚᱠᱟᱴᱟᱜ ᱰᱤᱠᱞᱟᱨᱮᱥᱚᱱ ᱢᱮᱱᱟᱜ ᱛᱟᱠᱚᱣᱟ, ᱟᱨᱴᱤᱠᱮᱞ 18 ᱨᱮᱦᱚᱸ guarantee everyone freedom of religion or belief. ᱛᱟᱦᱚᱞᱮ ᱱᱚᱣᱟ ᱠᱚ ᱧᱮᱞ ᱠᱟᱛᱮ ᱵᱚ ᱵᱩᱡᱷᱟᱹᱣ ᱫᱟ ᱟᱵᱚᱣᱟᱜ ᱫᱷᱚᱨᱚᱢ ᱨᱮᱭᱟᱜ ᱥᱟᱫᱷᱤᱱᱚᱛᱟ ᱢᱮᱱᱟᱜ ᱛᱟᱵᱚᱱᱟ, ᱯᱨᱚᱪᱟᱨ ᱨᱮᱭᱟᱜ, ᱟᱸᱜᱚᱪ ᱨᱮᱭᱟᱜ, ᱥᱮ ᱱᱚᱣᱟ ᱨᱟᱹᱠᱷᱤ ᱡᱚᱜᱟᱣ ᱨᱮᱭᱟᱜ᱾ ᱚᱱᱟ ᱤᱭᱟᱹᱛᱮ ᱛᱤᱦᱤᱧ ᱢᱤᱫ ᱵᱟᱨ ᱦᱚᱲ ᱚᱠᱚᱭ ᱠᱚ ᱟᱹᱱ ᱵᱮᱜᱚᱨ ᱵᱟᱲᱟᱭ ᱠᱟᱛᱮ ᱦᱚᱸ ᱟᱭᱢᱟ ᱩᱛᱟᱹᱨ ᱵᱤᱥᱚᱭ ᱠᱚ ᱜᱟᱞᱢᱟᱨᱟᱣ ᱫᱟ᱾ ᱤᱧ ᱟᱯᱮ ᱴᱷᱮᱱ ᱱᱮᱦᱚᱨᱤᱧ ᱫᱚᱦᱚᱭᱟ, ᱱᱚᱣᱟ ᱫᱷᱚᱨᱚᱢ ᱟᱨ ᱞᱤᱯᱤ ᱠᱷᱟᱹᱛᱤᱨ ᱛᱮ ᱥᱚᱢᱟᱡᱽ ᱨᱮ ᱡᱟᱛᱮ ᱟᱵᱚ ᱥᱟᱱᱛᱟᱲ ᱥᱚᱢᱟᱡᱽ ᱨᱮ ᱡᱟᱦᱟᱱ ᱵᱤᱛᱚᱨᱠᱚ ᱵᱟᱝ ᱦᱤᱡᱩᱜ, ᱠᱟᱨᱚᱱ ᱡᱩᱢᱤᱫ ᱜᱮ ᱟᱵᱚᱣᱟᱜ ᱫᱚ ᱠᱮᱴᱮᱡ ᱠᱟᱱ ᱛᱟᱵᱚᱱᱟ᱾ ᱡᱩᱢᱤᱫ ᱵᱮᱜᱚᱨ ᱛᱮ ᱛᱤᱦᱤᱧ ᱟᱵᱚ ᱛᱤᱱᱟᱹᱜ ᱛᱟᱭᱚᱢ ᱨᱮ ᱢᱮᱱᱟᱜ ᱵᱚᱱᱟ᱾ ᱚᱱᱟ ᱤᱭᱟᱹᱛᱮ ᱤᱧ ᱢᱮᱱᱟ, ᱟᱵᱚ ᱛᱟᱞᱟᱨᱮ ᱥᱩᱞᱩᱠ ᱥᱩᱯᱩᱞᱩᱠ ᱟᱨ ᱦᱮᱞᱢᱮᱞ ᱡᱟᱛᱮ ᱛᱟᱦᱮᱱ, ᱟᱨ ᱡᱩᱢᱤᱫ ᱠᱟᱛᱮ ᱡᱮᱢᱚᱱ ᱟᱵᱚ ᱠᱚᱨᱮᱱ ᱜᱤᱫᱽᱨᱟᱹ ᱠᱚ, ᱟᱵᱚ ᱠᱚᱨᱮᱱ ᱵᱷᱟᱭ ᱵᱚᱦᱤᱱ ᱠᱚ ᱡᱟᱛᱮ ᱵᱚ ᱞᱟᱦᱟ ᱫᱟᱲᱮᱭᱟᱠᱚ᱾ ᱚᱞᱚᱜ ᱯᱟᱲᱦᱟᱜ ᱜᱮ ᱡᱚᱛᱚ ᱠᱷᱚᱱ ᱢᱟᱨᱟᱝ ᱡᱤᱱᱤᱥ ᱠᱟᱱᱟ, ᱢᱟᱨᱟᱝ ᱵᱤᱥᱚᱭ ᱠᱟᱱ ᱛᱟᱵᱚᱱᱟ᱾ ᱛᱤᱦᱤᱧ ᱮᱴᱟᱜ ᱜᱟᱛᱟᱠ ᱨᱮᱱ ᱟᱭᱢᱟ ᱩᱛᱟᱹᱨ ᱢᱮᱱᱟᱜ ᱠᱚᱣᱟ ᱡᱮ ᱮᱴᱟᱜ ᱫᱷᱚᱨᱚᱢ ᱦᱚᱸ ᱦᱚᱭᱛᱳ ᱠᱚ ᱦᱟᱛᱟᱣ ᱠᱟᱫᱟ, ᱥᱮ ᱦᱟᱱᱟ ᱫᱷᱚᱨᱚᱢ ᱠᱷᱚᱱ ᱱᱚᱣᱟ ᱫᱷᱚᱨᱚᱢ ᱨᱮᱠᱚ ᱩᱪᱟᱹᱲ ᱟᱠᱟᱱᱟ, ᱮᱱᱦᱚᱸ ᱚᱸᱰᱮ ᱚᱱᱟ ᱡᱟᱭᱜᱟ ᱨᱮ ᱵᱤᱛᱚᱨᱠᱚ ᱥᱮ ᱠᱚᱱᱴᱨᱳᱵᱷᱟᱨᱥᱤ ᱦᱩᱭ ᱵᱟᱝ ᱠᱟᱛᱮ ᱪᱤᱠᱟᱛᱮ ᱟᱠᱚᱨᱮᱱ ᱡᱟᱹᱛᱤ ᱠᱚ ᱞᱟᱦᱟ ᱤᱫᱤ ᱫᱟᱲᱮᱭᱟᱠᱚᱣᱟ, ᱱᱚᱣᱟ ᱠᱩᱨᱩᱢᱩᱴᱩ ᱢᱮᱱᱟᱜ ᱛᱟᱠᱚᱣᱟ᱾ ᱚᱱᱟ ᱤᱭᱟᱹᱛᱮ ᱛᱤᱦᱤᱧ ᱱᱚᱣᱟ ᱫᱷᱟᱹᱨᱛᱤ ᱨᱮᱱ ᱥᱟᱱᱟᱢ ᱥᱟᱱᱛᱟᱞ ᱵᱚᱭᱦᱟ ᱠᱚ ᱥᱮ ᱟᱹᱫᱤᱵᱟᱹᱥᱤ ᱵᱚᱭᱦᱟ ᱠᱚᱧ ᱱᱮᱦᱚᱨ ᱟᱯᱮ ᱠᱟᱱᱟ, ᱡᱟᱛᱮ ᱱᱚᱣᱟ ᱫᱷᱚᱨᱚᱢ ᱥᱮ ᱞᱤᱯᱤ ᱠᱷᱟᱹᱛᱤᱨ ᱛᱮ ᱟᱵᱚ ᱥᱚᱢᱟᱡᱽ ᱨᱮ ᱡᱟᱛᱮ ᱱᱚᱣᱟ ᱟᱵᱚ ᱛᱟᱞᱟᱨᱮ ᱚᱠᱟᱴᱟᱜ ᱥᱩᱯᱩᱞᱚᱠ ᱢᱮᱱᱟᱜ, ᱟᱵᱚ ᱛᱟᱞᱟᱨᱮ ᱚᱠᱟᱴᱟᱜ ᱡᱩᱢᱤᱫ ᱢᱮᱱᱟᱜ, ᱱᱚᱣᱟ ᱫᱚ ᱵᱟᱵᱚ ᱨᱟᱹᱯᱩᱫ᱾ ᱟᱨ ᱡᱚᱛᱚ ᱦᱚᱲ ᱡᱮᱢᱚᱱ ᱢᱚᱡᱽ ᱵᱚ ᱛᱟᱦᱮᱱ, ᱱᱤᱭᱟᱹ ᱠᱷᱟᱴᱚ ᱠᱟᱛᱷᱟ ᱢᱮᱱ ᱠᱟᱛᱮ ᱜᱮ ᱛᱤᱦᱤᱧ ᱱᱚᱰᱮᱧ ᱢᱩᱪᱟᱹᱫᱮᱫ ᱛᱟᱵᱚᱱᱟ᱾ ᱟᱨ ᱥᱟᱱᱟᱢ ᱠᱚ ᱟᱨᱦᱚᱸ ᱟᱭᱢᱟ ᱟᱭᱢᱟ ᱢᱟᱱᱚᱛ ᱟᱨ ᱫᱩᱞᱟᱹᱲ ᱡᱚᱦᱟᱨᱤᱧ ᱵᱟᱰᱟᱭ ᱦᱚᱪᱚᱭᱮᱫ ᱵᱚᱱᱟ᱾ ᱡᱚᱦᱟᱨ ᱥᱟᱱᱟᱢ ᱠᱚ᱾ ᱛᱚ ᱟᱸᱡᱚᱢ ᱠᱮᱫᱟ ᱵᱚᱱ ᱵᱟᱝ? ᱛᱚ ᱚᱠᱚᱭ ᱫᱚ ᱠᱟᱱᱟᱭ ᱮᱰᱵᱷᱳᱠᱮᱴ ᱯᱨᱚᱵᱷᱟᱛ ᱴᱩᱰᱩ᱾ ᱛᱚ ᱱᱩᱭ ᱫᱚ ᱮᱦᱚᱵ ᱠᱷᱚᱱ ᱢᱩᱪᱟᱹᱫ ᱦᱟᱹᱵᱤᱡ ᱞᱟᱹᱭ ᱠᱮᱫᱟ᱾ ᱪᱮᱫᱟᱜ ᱡᱮ ᱧᱮᱞᱚᱜᱚᱜ ᱠᱟᱱᱟ ᱵᱟᱝ, ᱢᱟᱱᱮ ᱟᱵᱚ ᱠᱚ ᱛᱟᱞᱟᱨᱮ ᱦᱤᱝᱥᱟᱹ, ᱨᱟᱸᱜᱟᱣ, ᱮᱫᱽᱨᱮ, ᱦᱮᱱᱚᱥᱛᱟ, ᱥᱟᱭᱜᱟ ᱠᱟᱛᱷᱟ, ᱵᱮᱢᱟᱱᱚᱛ, ᱦᱮᱸ, ᱞᱟᱹᱲᱦᱟᱹᱭ, ᱡᱟᱭᱜᱟ ᱡᱟᱭᱜᱟ ᱛᱮ ᱟᱹᱰᱤ ᱠᱟᱡᱟᱠ ᱫᱷᱚᱨᱚᱢ ᱨᱮᱭᱟᱜ ᱚᱯᱚᱢᱟᱱ ᱪᱟᱞᱟᱜ ᱠᱟᱱᱟ᱾ ᱟᱨ ᱚᱱᱟ ᱫᱚ ᱡᱟᱹᱥᱛᱤ ᱠᱟᱛᱮ ᱵᱚᱱ ᱧᱮᱞ ᱞᱮᱠᱷᱟᱡ ᱤᱥᱟᱹᱭ ᱫᱷᱚᱨᱚᱢ ᱵᱤᱨᱩᱫᱽ ᱨᱮᱜᱮ᱾ ᱩᱱᱠᱩ ᱫᱚ ᱡᱮᱦᱮᱛᱩ ᱠᱷᱨᱤᱥᱴᱟᱱ ᱠᱟᱱᱟ ᱠᱚ ᱡᱩᱫᱤ, ᱟᱨ ᱟᱵᱚ ᱫᱚ ᱥᱟᱱᱛᱟᱲ ᱠᱟᱱᱟ ᱵᱚᱱ, ᱟᱵᱚ ᱫᱚ ᱥᱟᱱᱛᱟᱲ ᱫᱚ ᱵᱟᱵᱚᱱ ᱠᱷᱟᱹᱯᱟᱹᱨᱤᱜᱼᱟ ᱠᱷᱨᱤᱥᱴᱟᱱ ᱥᱟᱞᱟᱜ ᱫᱚ᱾ ᱩᱱᱠᱩ ᱫᱚ ᱦᱚᱲ ᱵᱟᱝ ᱠᱟᱱ ᱛᱮᱠᱚ ᱟᱵᱚ ᱠᱚ ᱠᱷᱟᱹᱯᱟᱹᱨᱤᱭᱮᱫ ᱵᱚᱱᱟ, ᱦᱮᱸ? ᱟᱨ ᱟᱵᱚ ᱫᱚ ᱦᱚᱲ ᱠᱟᱱᱟ ᱵᱚᱱ, ᱟᱵᱚ ᱩᱱᱠᱩ ᱥᱟᱛᱮ ᱵᱟᱵᱚᱱ ᱠᱷᱟᱹᱯᱟᱹᱨᱤᱜᱼᱟ᱾ ᱪᱮᱫ ᱞᱟᱹᱜᱤᱫ ᱵᱚᱱ ᱠᱷᱟᱹᱯᱟᱹᱨᱤᱜᱼᱟ? ᱟᱵᱚ ᱫᱚ ᱦᱚᱲ, ᱡᱷᱚᱛᱚ ᱦᱚᱲ ᱥᱟᱛᱮ ᱡᱟᱶᱛᱟ ᱵᱚᱱ ᱛᱟᱦᱮᱱᱟ᱾ ᱡᱟᱦᱟᱸᱭ ᱦᱚᱲ ᱱᱚᱝᱠᱟᱭ ᱠᱷᱟᱹᱯᱟᱹᱨᱤ ᱠᱟᱱᱟ ᱫᱚ ᱦᱚᱲ ᱫᱚ ᱵᱟᱝ ᱠᱟᱱᱟᱭ, ᱠᱷᱨᱤᱥᱴᱟᱱ ᱚᱯᱚᱨ ᱠᱷᱨᱤᱥᱴᱟᱱ᱾ ᱟᱵᱚ ᱞᱟᱹᱭᱟ ᱠᱚ ᱠᱷᱨᱤᱥᱴᱟᱱ ᱮᱲᱮ ᱠᱟᱛᱷᱟ ᱵᱟᱠᱚ ᱞᱟᱹᱭᱟ, ᱪᱤᱠᱟᱹᱛᱮ ᱵᱟᱠᱚ ᱞᱟᱹᱭᱟ? ᱱᱚᱣᱟ ᱥᱮᱫᱤᱱ ᱨᱮᱱᱟᱜ ᱠᱟᱛᱷᱟ, ᱢᱩᱨᱥᱤᱫᱟᱵᱟᱫᱽ ᱞᱮ ᱪᱟᱞᱟᱣ ᱞᱮᱱᱟ, ᱯᱩᱠᱷᱨᱤ ᱠᱚ ᱩᱱᱤ ᱫᱚ ᱠᱷᱨᱤᱥᱴᱟᱱ ᱠᱟᱱᱟᱭ᱾ ᱞᱟᱹᱭᱮᱜᱼᱟᱭ, ᱱᱚᱝᱠᱟ ᱥᱟᱱᱛᱟᱲ ᱠᱷᱨᱤᱥᱴᱟᱱ ᱡᱷᱚᱛᱚ ᱦᱚᱲ ᱞᱟᱹᱭᱮᱜᱼᱟᱭ, ᱦᱟᱱᱟ ᱮᱢᱟ ᱠᱚᱣᱟ, ᱱᱚᱣᱟ ᱮᱢᱟ ᱠᱚᱣᱟ, ᱚᱲᱟᱜ ᱫᱩᱣᱟᱹᱨ, ᱢᱟᱱᱮ ᱡᱟᱦᱟᱸᱭ ᱡᱟᱦᱟᱸ ᱡᱮᱴᱟ ᱞᱟᱜᱟᱜ ᱛᱟᱠᱚ ᱠᱟᱜᱚᱡᱽ ᱯᱚᱛᱨᱚ, ᱥᱮᱴᱟ ᱚᱱᱠᱟᱭ ᱞᱟᱹᱭ ᱦᱚᱪᱚ ᱟᱠᱟᱫ᱾ ᱡᱷᱚᱛᱚ ᱦᱚᱲ ᱠᱚ ᱞᱟᱹᱭᱟ ᱡᱮ ᱮᱲᱮ ᱠᱟᱛᱷᱟ ᱵᱟᱠᱚ ᱞᱟᱹᱭᱟ᱾ ᱩᱱᱤ ᱫᱚ ᱯᱨᱚᱠᱨᱤᱛᱚ ᱠᱷᱨᱤᱥᱴᱟᱱ ᱠᱟᱱᱟᱭ᱾ ᱩᱱᱤ ᱪᱤᱠᱟᱹᱛᱮ ᱮᱲᱮ ᱠᱟᱛᱷᱟ ᱞᱟᱹᱭ ᱠᱮᱜᱼᱟᱭ? ᱪᱮᱠᱟ ᱦᱩᱭᱱᱟ? ᱦᱮᱸ, ᱪᱟᱞᱟᱣ ᱮᱱᱟᱞᱮ, ᱢᱟᱱᱮ ᱡᱷᱚᱛᱚ ᱦᱚᱲ ᱠᱚ ᱥᱮᱱ ᱮᱱᱟ᱾ ᱥᱮᱱ ᱠᱟᱛᱮ ᱫᱤᱭᱮ ᱤᱧ ᱦᱚᱧ ᱞᱟᱹᱭᱮᱜᱼᱟ, ᱛᱟᱦᱞᱮ ᱵᱟᱹᱧ ᱪᱟᱞᱟᱜᱼᱟ, ᱵᱟᱹᱧ ᱪᱟᱞᱟᱜᱼᱟ᱾ ᱤᱧ ᱞᱟᱹᱭᱟ, ᱦᱟᱯᱮ ᱛᱟᱦᱞᱮ ᱡᱷᱚᱛᱚ ᱦᱚᱲ ᱠᱚ ᱪᱟᱞᱟᱣ ᱮᱱ ᱠᱷᱟᱱ ᱤᱧ ᱦᱚᱧ ᱪᱟᱞᱟᱣ ᱞᱮᱱ ᱜᱮ᱾ ᱳ ᱵᱟᱵᱟ, ᱩᱱᱤ ᱟᱵᱟᱨ ᱱᱟᱛᱮ ᱫᱚ ᱞᱟᱹᱭ ᱫᱚ ᱞᱟᱹᱭᱟᱜ ᱠᱟᱱ ᱜᱮᱭᱟ, ᱮᱲᱮ ᱠᱟᱛᱷᱟᱧ ᱢᱮᱛᱟ ᱯᱮ ᱠᱟᱱᱟ᱾ ᱟᱵᱟᱨ ᱩᱯᱚᱨᱮ ᱛᱮ ᱟᱵᱟᱨᱮ ᱞᱟᱹᱭᱟ, ᱟᱵᱟᱨ ᱥᱟᱹᱨᱤ ᱠᱟᱛᱷᱟ ᱤᱧ ᱥᱮᱫ ᱦᱤᱡᱩᱜ ᱯᱮ ᱡᱷᱚᱛᱚ᱾ ᱪᱤᱠᱟᱹᱛᱮ ᱞᱟᱹᱭ ᱦᱚᱪᱚᱭᱟ ᱩᱱᱤ ᱫᱚ? ᱦᱮᱸ, ᱞᱟᱹᱭᱟ ᱚᱲᱟᱜ ᱤᱧ ᱮᱢᱟ ᱯᱮᱭᱟ, ᱯᱟᱹᱭᱠᱷᱟᱱᱟᱧ ᱮᱢᱟ ᱯᱮᱭᱟ, ᱢᱟᱱᱮ ᱢᱚᱦᱤᱞᱟ ᱡᱟᱛᱮ ᱡᱟᱦᱟᱸ ᱠᱚ ᱞᱟᱹᱭᱟ, ᱠᱚᱲᱟ ᱦᱚᱯᱚᱱ ᱫᱚ ᱵᱟᱠᱚ ᱮᱢᱟ ᱠᱚ ᱠᱟᱱᱟ, ᱠᱩᱲᱤ ᱦᱚᱯᱚᱱ᱾ ᱛᱮ ᱯᱟᱹᱭᱠᱷᱟᱱᱟᱧ ᱮᱢᱟ ᱯᱮᱭᱟ, ᱦᱮᱸ, ᱟᱵᱟᱨ ST card ᱤᱧ ᱠᱚᱨᱟᱣ ᱯᱮᱭᱟ, ᱨᱮᱥᱚᱱ ᱠᱟᱨᱰ ᱤᱧ ᱠᱚᱨᱟᱣ ᱯᱮᱭᱟ, ᱢᱟᱱᱮ ᱟᱹᱰᱤ ᱠᱤᱪᱷᱩ, ᱟᱹᱰᱤ ᱨᱚᱠᱚᱢ᱾ ᱱᱩᱭ ᱠᱷᱨᱤᱥᱴᱟᱱ ᱦᱚᱲᱮ ᱞᱟᱹᱭ ᱮᱫᱟ? ᱦᱮᱸ᱾ ᱟᱪᱪᱷᱟ᱾ ᱩᱱᱤ ᱫᱚ ᱠᱷᱨᱤᱥᱴᱟᱱ ᱠᱟᱱᱟᱭ, ᱩᱱᱤ ᱫᱚ ᱮᱠᱫᱚᱢ ᱠᱷᱨᱤᱥᱴᱟᱱ᱾ ᱟᱫᱚ ᱚᱱᱠᱟᱭ ᱞᱟᱹᱭ ᱟᱠᱟᱫᱼᱟᱭ᱾ ᱟᱫᱚ ᱡᱚᱛᱚ ᱦᱚᱲ ᱞᱮ ᱥᱮᱱ ᱠᱟᱱᱟ, ᱚᱠᱚᱭ 5000 ᱥᱟᱵ ᱤᱫᱤ ᱟᱠᱟᱫᱼᱟᱭ, ᱚᱠᱚᱭ 10,000, ᱚᱠᱚᱭ 2000, ᱚᱠᱚᱭ 3000, ᱡᱟᱛᱮ ᱡᱮᱢᱚᱱ ᱢᱟᱱᱮ ᱯᱟᱹᱭᱠᱷᱟᱱᱟ ᱨᱮᱫᱚ 200 ᱴᱟᱠᱟ ᱠᱟᱛᱮ ᱞᱟᱜᱟᱣ ᱟᱠᱟᱱᱟ᱾ ᱟᱨ ᱡᱟᱦᱟᱸ ᱢᱟᱱᱮ ᱵᱷᱤᱴᱟᱹ ᱨᱮᱱᱟᱜ ᱯᱚᱨᱪᱟ ᱠᱟᱜᱚᱡᱽ ᱠᱚ ᱡᱟᱦᱟᱸ ᱢᱮᱱᱟᱜᱼᱟ, ᱚᱱᱟ ᱡᱟᱦᱟᱸᱭᱟᱜ ᱵᱟᱹᱱᱩᱜ ᱛᱟᱭᱟ, ᱩᱱᱤᱭᱟᱜ ᱫᱚ 1000 ᱴᱟᱠᱟ ᱦᱟᱛᱟᱣ ᱟᱠᱟᱫᱼᱟᱭ, ᱢᱟᱱᱮ ᱚᱱᱠᱟ ᱚᱰᱚᱠᱮᱫ ᱛᱟᱠᱚᱣᱟᱭ ᱠᱟᱜᱚᱡᱽ ᱯᱚᱛᱨᱚ ᱠᱚ, ᱚᱲᱟᱜ ᱠᱚ ᱮᱢᱟ ᱠᱚ ᱞᱟᱹᱜᱤᱫ ᱟᱭ, ᱦᱮᱸ᱾ ᱫᱤᱭᱮ ᱮᱢᱟᱱ ᱟᱠᱟᱫ ᱠᱚᱣᱟᱭ ᱩᱱᱤ, ᱢᱟᱱᱮ ᱟᱹᱰᱤ ᱜᱟᱱ ᱦᱚᱲᱮ ᱦᱚᱦᱚᱣᱟᱫ ᱠᱚᱣᱟ, ᱟᱹᱰᱤ ᱜᱟᱱ, ᱟᱹᱰᱤ ᱜᱟᱱ, ᱢᱟᱱᱮ ᱟᱹᱰᱤ ᱜᱟᱱ᱾ ᱯᱨᱚᱛᱛᱮᱠ ᱵᱟᱨ, ᱢᱟᱱᱮ ᱵᱩᱫᱷᱵᱟᱨ, ᱵᱨᱤᱦᱚᱥᱯᱚᱛᱤᱵᱟᱨ ᱫᱤᱱ ᱩᱱᱠᱩ ᱫᱚ ᱨᱚᱵᱤᱵᱟᱨ, ᱚᱱᱮ ᱚᱱᱠᱟ ᱛᱟᱠᱚ ᱥᱮ ᱜᱤᱨᱡᱟᱹ ᱟᱠᱚ, ᱚᱱᱠᱟ ᱦᱚᱦᱚ ᱟᱠᱚ ᱛᱟᱦᱮᱱᱟᱭ᱾ ᱟᱫᱚ ᱚᱱᱟᱜᱤᱧ ᱞᱟᱹᱭᱮᱫᱼᱟ ᱞᱤᱧ, ᱢᱟᱥᱮ ᱱᱩᱠᱩ ᱡᱮ ᱱᱚᱝᱠᱟ ᱞᱟᱹᱭᱮᱫᱼᱟ ᱠᱚ, ᱥᱟᱹᱨᱤ ᱠᱟᱛᱷᱟ ᱠᱚ ᱞᱟᱹᱭᱟ, ᱩᱱᱤ ᱠᱩᱠᱞᱤ ᱠᱚ ᱠᱷᱨᱤᱥᱴᱟᱱ ᱪᱤᱠᱟᱹᱛᱮ ᱨᱟᱠᱟᱵ ᱠᱮᱫᱟ? ᱩᱱᱠᱩ ᱫᱚ ᱪᱮᱫ ᱦᱚᱸ ᱵᱟᱠᱚ ᱧᱟᱢ ᱠᱟᱜᱼᱟ, ᱪᱮᱫ ᱦᱚᱸ ᱵᱟᱝ᱾ ᱟᱵᱟᱨ ᱥᱟᱱᱛᱟᱲ ᱞᱟᱹᱭᱮᱫᱼᱟ, ᱟᱯᱮ ᱫᱚ ᱵᱟᱝ ᱠᱷᱨᱤᱥᱴᱟᱱ ᱦᱩᱭᱩᱜ ᱛᱟᱯᱮᱭᱟ, ᱥᱩᱫᱷᱩ ᱚᱲᱟᱜ ᱜᱮᱯᱮ ᱧᱟᱢᱟ, ᱟᱨ ᱦᱟᱱᱟ ᱡᱟᱦᱟᱸ ᱠᱚ ᱵᱟᱹᱱᱩᱜ ᱛᱟᱯᱮ ᱚᱱᱟ ᱠᱚᱧ ᱠᱚᱨᱟᱣ ᱟᱯᱮᱭᱟ᱾ ᱟᱫᱚ ᱚᱱᱠᱟ ᱪᱮᱫ ᱞᱮᱠᱟ᱾ ᱞᱟᱥᱴᱮ ᱪᱮᱫ ᱪᱤᱠᱟᱹᱭᱮᱱᱟ? ᱞᱟᱥᱴᱮ ᱪᱮᱫ ᱪᱤᱠᱟᱹᱭᱮᱱᱟ? ᱠᱟᱜᱚᱡᱽ ᱯᱚᱛᱨᱚ ᱡᱷᱚᱛᱚ ᱢᱤᱫ ᱴᱷᱮᱱ ᱠᱮᱜᱼᱟᱭ, ᱢᱟᱱᱮ ᱡᱟᱦᱟᱸ ᱡᱟᱦᱟᱸ ᱡᱷᱚᱛᱚ ᱦᱚᱲᱟᱜ ᱜᱮ ᱢᱤᱫ ᱴᱷᱮᱱ ᱠᱮᱫ ᱛᱮ ᱫᱤᱭᱮ ᱚᱱᱟ ᱠᱚ ᱪᱤᱠᱟᱹ ᱠᱮᱫᱟ? ᱫᱟᱜ ᱨᱮᱠᱚ ᱪᱟᱯᱟᱫ ᱜᱤᱰᱤ ᱠᱮᱜᱼᱟ᱾ ᱱᱤᱡᱮ ᱢᱮᱫ ᱛᱮᱞᱮ ᱧᱮᱞ ᱟᱠᱟᱫᱼᱟ, ᱫᱟᱜ ᱨᱮᱠᱚ ᱪᱟᱯᱟᱫ ᱜᱤᱰᱤ ᱠᱮᱜᱼᱟ᱾ ᱟᱨ ᱯᱚᱭᱥᱟ ᱫᱚ ᱦᱟᱛᱟᱣ ᱠᱟᱫᱟ? ᱯᱩᱭᱥᱟᱹ ᱫᱚ ᱦᱟᱛᱟᱣ ᱠᱟᱜᱼᱟ, ᱚᱱᱠᱟ ᱜᱮ ᱠᱟᱜᱚᱡᱽ ᱯᱚᱛᱨᱚ ᱚᱱᱮ ᱛᱚ, ᱯᱟᱭᱠᱷᱟᱱᱟ ᱞᱟᱹᱜᱤᱫ ᱟᱸᱡᱚᱢ ᱫᱟᱯᱮ ᱛᱚ? 500 ᱴᱟᱠᱟ, ᱦᱮᱸ? ᱛᱟᱨᱯᱚᱨᱮ, ᱦᱮᱸ, ᱟᱵᱟᱨ ᱚᱲᱟᱜ ᱞᱟᱹᱜᱤᱫ 1000 ᱴᱟᱠᱟ, ᱟᱵᱟᱨ ᱯᱚᱨᱪᱟ ᱠᱟᱜᱚᱡᱽ ᱞᱟᱹᱜᱤᱫ 1000 ᱴᱟᱠᱟ, ᱡᱷᱚᱛᱚ ᱨᱚᱠᱚᱢ᱾ ᱟᱞᱮ ᱥᱟᱢᱟᱝ ᱨᱮ ᱮᱠᱫᱚᱢ ᱫᱤᱭᱮ ᱞᱟᱥᱴ ᱨᱮᱫᱚ ᱪᱤᱠᱟᱹ ᱠᱮᱜᱼᱟ? ᱥᱟᱵ ᱜᱮ ᱵᱟᱭ ᱥᱟᱵ ᱞᱮᱫᱟ, ᱥᱟᱵ ᱜᱮ ᱵᱟᱭ ᱥᱟᱵ ᱞᱮᱫᱟ᱾ ᱪᱟᱞᱟᱣ ᱮᱱᱟᱞᱮ, ᱪᱟᱞᱟᱣ ᱠᱟᱛᱮ ᱦᱚᱲ ᱜᱮ ᱵᱟᱞᱮ ᱧᱟᱢᱮ ᱠᱟᱱᱟ᱾ ᱦᱟᱸᱰᱮ ᱢᱤᱫ ᱫᱷᱟᱣ, ᱱᱟᱰᱮ ᱢᱤᱫ ᱫᱷᱟᱣ᱾ ᱱᱚᱣᱟ ᱵᱷᱤᱰᱤᱭᱳᱴᱟᱜ ᱧᱮᱞ ᱯᱮ ᱟᱨ ᱟᱯᱮ ᱜᱮ ᱵᱤᱪᱟᱹᱨ ᱯᱮ, ᱠᱷᱨᱤᱥᱴᱟᱱ ᱦᱚᱲ ᱚᱠᱟ ᱡᱟᱭᱜᱟ ᱨᱮᱠᱚ ᱟᱵᱚ ᱠᱚ ᱤᱫᱤᱭᱮᱫ ᱵᱚᱱᱟ, ᱛᱟᱭ ᱛᱚ? ᱚᱠᱟ ᱡᱟᱭᱜᱟ ᱨᱮ? ᱪᱮᱫ ᱯᱮ ᱞᱟᱹᱭᱟ? ᱢᱟᱱᱮ ᱩᱱᱠᱩ ᱫᱚᱠᱚ ᱞᱟᱹᱭ ᱦᱚᱪᱚᱭᱮᱫᱼᱟ, ᱚᱱᱟ ᱞᱚᱵᱮ, ᱢᱟᱱᱮ ᱞᱳᱵᱷ ᱦᱚᱪᱚᱭᱮᱫ ᱵᱚᱱᱟ ᱠᱚ ᱡᱮ ᱡᱟᱛᱮ ᱟᱞᱮ ᱥᱮᱫ ᱠᱚ ᱦᱤᱡᱩᱜ ᱢᱟ᱾ ᱢᱟᱱᱮ ᱚᱱᱮ ᱡᱮ ᱠᱟᱜᱚᱡᱽ ᱯᱚᱛᱨᱚ ᱵᱚᱱ ᱡᱚᱢᱟᱭᱮᱫ ᱫᱚ, ᱠᱟᱜᱚᱡᱽ ᱯᱚᱛᱨᱚ ᱡᱟᱦᱟᱸ ᱵᱚᱱ ᱡᱚᱢᱟᱭᱮᱫᱼᱟ, ᱚᱱᱟ ᱫᱚ ᱟᱠᱚ ᱫᱚᱠᱚ ᱞᱟᱹᱭᱮᱫᱼᱟ, ᱱᱩᱠᱩ ᱫᱚ ᱟᱞᱮ ᱨᱮᱱ ᱦᱚᱲ ᱠᱟᱱᱟ ᱠᱚ, ᱠᱟᱜᱚᱡᱽ ᱯᱚᱛᱨᱚ ᱡᱮᱢ ᱡᱚᱢᱟᱭᱮᱫᱼᱟ᱾ ᱛᱟᱦᱞᱮ ᱩᱱᱤ ᱫᱚ ᱞᱟᱹᱭᱮᱫᱼᱟ, ᱱᱚᱜᱼᱚᱭ ᱩᱫᱩᱜ ᱮᱫᱼᱟ, ᱱᱩᱭ ᱫᱚ ᱠᱷᱨᱤᱥᱴᱟᱱ ᱦᱚᱲ ᱠᱟᱱᱟᱭ᱾ ᱩᱱᱤ ᱫᱚ ᱦᱚᱲ ᱠᱟᱱᱟᱭ, ᱚᱱᱟ ᱫᱚ ᱵᱟᱭ ᱞᱟᱹᱭᱟ᱾ ᱚᱱᱟ ᱫᱚ ᱚᱠᱟ ᱨᱮᱯᱮ ᱪᱟᱞᱟᱣ ᱞᱮᱱᱟ? ᱢᱩᱨᱥᱤᱫᱟᱵᱟᱫᱽ ᱞᱮ ᱪᱟᱞᱟᱣ ᱞᱮᱱᱟ᱾ ᱟᱪᱪᱷᱟ, ᱟᱪᱪᱷᱟ, ᱟᱪᱪᱷᱟ᱾ ᱢᱩᱨᱥᱤᱫᱟᱵᱟᱫᱽ᱾ ᱦᱮᱸ, ᱢᱟᱱᱮ ᱩᱱᱠᱩ ᱜᱮᱠᱚ ᱟᱞᱮ ᱚᱸᱰᱮ ᱠᱚ ᱠᱷᱨᱤᱥᱴᱟᱱ ᱟᱠᱟᱱᱟ, ᱦᱮᱸ᱾ ᱟᱞᱮ ᱚᱸᱰᱮ ᱠᱷᱚᱱᱟᱜ ᱤᱧ ᱪᱟᱞᱟᱜ ᱟᱭᱳ ᱛᱟᱠᱚ ᱠᱚ ᱠᱷᱨᱤᱥᱴᱟᱱ ᱠᱟᱱᱟ, ᱠᱟᱠᱟ ᱦᱚᱧᱦᱟᱨᱤᱧ ᱛᱟᱠᱚ᱾ ᱩᱱᱠᱩ ᱠᱚ ᱞᱟᱹᱭ ᱦᱚᱪᱚ ᱟᱠᱟᱫᱼᱟ, ᱢᱟᱱᱮ ᱩᱱᱠᱩ ᱠᱚ ᱞᱟᱹᱭ ᱦᱚᱪᱚ ᱟᱠᱟᱫ ᱠᱚᱣᱟ, ᱩᱱᱠᱩ ᱡᱟᱦᱟᱸᱭ ᱯᱩᱠᱷᱨᱤ ᱠᱚ ᱠᱷᱨᱤᱥᱴᱟᱱ, ᱩᱱᱠᱩ ᱠᱚ ᱢᱮᱱ ᱟᱠᱟᱫ ᱠᱚᱣᱟ, ᱱᱚᱝᱠᱟ ᱱᱚᱝᱠᱟ ᱡᱚᱛᱚ ᱦᱚᱲᱮᱢ ᱤᱫᱤ ᱠᱚᱣᱟ, ᱦᱚᱲ ᱛᱟᱢ, ᱠᱷᱨᱤᱥᱴᱟᱱ ᱛᱟᱢ, ᱡᱟᱦᱟᱸᱭ ᱜᱮ, ᱡᱚᱛᱚ ᱨᱚᱠᱚᱢ ᱥᱩᱵᱤᱫᱷᱟ᱾ ᱤᱧ ᱡᱮᱢᱚᱱ ᱤᱧ ᱟᱭᱳ ᱤᱧ ᱵᱟᱵᱟ ᱴᱷᱤᱠ ᱵᱟᱹᱱᱩᱜ ᱠᱚᱣᱟ, ᱤᱧᱟᱹᱜ ᱡᱮᱦᱮᱛᱩ ᱱᱤᱛᱚᱜ ᱠᱟᱜᱚᱡᱽ ᱯᱚᱛᱨᱚ ᱵᱟᱹᱱᱩᱜ ᱛᱤᱧᱟ, ᱤᱧ ᱫᱚ ᱫᱟᱹᱲ ᱦᱩᱭᱩᱜ ᱛᱤᱧᱟ ᱡᱟᱦᱟᱸ ᱨᱮᱜᱮ ᱵᱷᱟᱜᱮ᱾ ᱦᱟᱱᱟ ᱱᱚᱣᱟ ᱠᱟᱛᱷᱟ ᱠᱚ ᱨᱚᱲ ᱦᱚᱪᱚᱭᱮᱫ ᱠᱟᱱᱟ ᱥᱮᱠᱚ ᱵᱤᱨᱩᱫᱷᱮᱫ ᱠᱟᱱᱟ᱾ ᱚᱱᱟ ᱠᱷᱟᱹᱛᱤᱨ ᱛᱮᱜᱮ ᱱᱩᱭ ᱫᱚ ᱡᱚᱛᱚ ᱫᱷᱚᱨᱚᱢ ᱨᱮᱭᱟᱜ ᱢᱤᱫ ᱥᱟᱶᱛᱮ ᱱᱩᱭ ᱫᱚᱭ ᱥᱟᱢᱴᱟᱣ ᱜᱚᱫ ᱠᱟᱫᱟᱭ ᱡᱮ ᱫᱷᱚᱨᱚᱢ ᱠᱷᱟᱹᱛᱤᱨ ᱛᱮ ᱡᱩᱢᱤᱫ ᱫᱚ ᱵᱟᱝ ᱨᱟᱹᱯᱩᱫᱚᱜ ᱠᱟᱱᱟ᱾ ᱟᱨ ᱚᱱᱟ ᱫᱚ ᱟᱵᱚ ᱡᱟᱹᱛ ᱠᱷᱟᱹᱛᱤᱨ ᱛᱮ ᱥᱮ ᱥᱚᱢᱟᱡᱽ ᱠᱷᱟᱹᱛᱤᱨ ᱛᱮ ᱥᱮ ᱚᱠᱟ ᱫᱚ ᱟᱵᱚ ᱵᱟᱵᱚᱱ ᱮᱠᱡᱩᱴᱚᱜ ᱠᱟᱱᱟ, ᱚᱱᱟ ᱠᱷᱟᱹᱛᱤᱨ ᱛᱮ ᱡᱩᱢᱤᱫᱚᱜ ᱫᱚ ᱨᱟᱹᱯᱩᱫᱚᱜ ᱠᱟᱱᱟ᱾ ᱦᱚᱲ ᱠᱚ ᱞᱟᱸᱫᱟᱢᱟ, ᱟᱢᱟᱜ ᱢᱚᱱ ᱠᱚ ᱨᱟᱹᱯᱩᱫ ᱛᱟᱢᱟ, ᱱᱟᱯᱟᱭ ᱠᱟᱹᱢᱤ ᱨᱮᱦᱚᱸ ᱠᱚ ᱢᱩᱫᱟᱭᱟᱢᱟ᱾ ᱫᱩᱞᱟᱹᱲ ᱠᱟᱛᱷᱟ ᱨᱮᱦᱚᱸ ᱫᱷᱤᱨᱤ ᱠᱚ ᱪᱟᱯᱚᱫ ᱟᱢᱟ᱾ ᱦᱤᱥᱠᱟ ᱛᱟᱞᱟᱨᱮ ᱡᱚᱠᱷᱚᱱ ᱢᱚᱱᱮ ᱨᱟᱹᱯᱩᱫᱚᱜ ᱛᱟᱢᱟ, ᱮᱥᱠᱟᱨ ᱜᱮᱢ ᱵᱩᱡᱷᱟᱹᱣ ᱪᱟᱠᱚ ᱢᱮ ᱠᱟᱛᱷᱟ ᱢᱮ᱾ ᱫᱷᱚᱨᱢᱤ ᱟᱞᱚᱢ ᱵᱚᱛᱚᱨᱟ, ᱱᱩᱛᱟᱹ ᱫᱩᱱᱤᱭᱟᱹ ᱨᱮ ᱟᱞᱚᱢ ᱦᱟᱨᱟᱣᱟ᱾ ᱵᱤᱥᱨᱟ ᱵᱷᱟᱜᱽᱱᱟ ᱦᱟᱞ ᱨᱮᱦᱚᱸ ᱤᱥᱣᱚᱨ ᱠᱷᱚᱱ ᱟᱞᱚᱢ ᱥᱟᱦᱟᱜᱼᱟ᱾ ᱢᱮᱱᱠᱷᱟᱱ ᱫᱷᱚᱨᱚᱢ ᱠᱷᱟᱹᱛᱤᱨ ᱛᱮᱫᱚ ᱵᱟᱝ᱾ ᱫᱷᱚᱨᱚᱢ ᱫᱚ ᱢᱤᱫ ᱟᱞᱟᱜᱽ ᱡᱟᱭᱜᱟ ᱨᱮᱭᱟᱜ ᱠᱟᱱᱟ᱾ ᱟᱢ ᱡᱟᱦᱟᱸᱴᱟᱜ ᱜᱮᱢ ᱫᱷᱚᱨᱚᱢ ᱫᱟᱲᱮᱭᱟᱜᱼᱟ, ᱚᱱᱟ ᱦᱚᱸᱭ ᱞᱟᱹᱭ ᱠᱮᱫᱟ ᱡᱮ ᱫᱷᱚᱨᱚᱢ ᱵᱟᱹᱲᱤᱡᱚᱜ ᱠᱟᱱ ᱫᱚ ᱱᱚᱝᱠᱟ ᱤᱭᱟᱹ ᱛᱮᱜᱮ ᱵᱟᱹᱲᱤᱡᱚᱜᱼᱟ᱾ ᱮᱱᱛᱮ ᱩᱱᱤ ᱟᱭᱟᱜ ᱫᱷᱚᱨᱚᱢ ᱨᱮᱭᱟᱜ ᱵᱟᱭ ᱢᱟᱱ ᱥᱚᱱᱢᱟᱱᱮᱫ ᱠᱟᱱᱟ ᱟᱨ ᱮᱴᱟᱜ ᱦᱚᱲᱟᱜ ᱦᱚᱸ ᱢᱟᱱ ᱥᱚᱱᱢᱟᱱ ᱵᱟᱭ ᱮᱢᱟᱜᱼᱟ᱾ ᱟᱭᱟᱜ ᱫᱷᱚᱨᱚᱢ ᱢᱚᱡᱽ ᱛᱮ ᱵᱟᱭ ᱢᱟᱱᱟᱣ ᱛᱮ ᱮᱴᱟᱜ ᱦᱚᱲᱟᱜ ᱫᱷᱚᱨᱚᱢ ᱦᱚᱸᱭᱮ ᱦᱮᱱᱚᱥᱛᱟᱭᱟ᱾ ᱛᱚ ᱩᱱᱤ ᱫᱚ ᱫᱷᱚᱨᱚᱢ ᱵᱤᱨᱳᱫᱷᱤ ᱦᱚᱲ ᱠᱟᱱᱟᱭ᱾ ᱟᱨ ᱚᱱᱮ ᱚᱱᱠᱟ ᱞᱮᱠᱟ ᱛᱮᱜᱮ ᱟᱭᱟᱜ ᱫᱷᱚᱨᱚᱢ ᱦᱚᱸᱭ ᱵᱚᱫᱱᱟᱢ ᱛᱚᱨᱟᱭᱮᱫᱟ, ᱥᱟᱶ ᱥᱟᱶᱛᱮ ᱮᱴᱟᱜ ᱫᱷᱚᱨᱚᱢ ᱦᱚᱸᱭ ᱵᱚᱫᱱᱟᱢ ᱮᱫᱟ᱾ ᱛᱚ ᱚᱠᱚᱭ ᱫᱚ ᱠᱟᱱᱟᱭ ᱱᱩᱭ ᱮᱰᱵᱷᱳᱠᱮᱴ ᱯᱨᱚᱵᱷᱟᱛ ᱴᱩᱰᱩ? ᱟᱹᱰᱤ ᱢᱚᱡᱽ ᱚᱱᱟ ᱟᱨᱴᱤᱠᱮᱞ 25 ᱨᱮ ᱢᱮᱱᱮᱫ ᱠᱟᱱ, ᱯᱟᱹᱛᱭᱟᱹᱣ ᱥᱚᱫᱚᱨ ᱠᱟᱛᱮ ᱟᱠᱚᱣᱟᱜ ᱫᱷᱚᱨᱚᱢ ᱠᱚ ᱯᱩᱨᱟᱹᱣ ᱫᱟᱲᱮᱭᱟᱜᱼᱟ ᱥᱮ ᱠᱚ ᱢᱟᱱᱟᱣ ᱫᱟᱲᱮᱭᱟᱜᱼᱟ ᱥᱮ ᱠᱚ ᱯᱟᱥᱱᱟᱣ ᱫᱟᱲᱮᱭᱟᱜᱼᱟ᱾ ᱢᱩᱠᱛᱤ ᱟᱨ ᱱᱟᱣᱟ ᱡᱤᱭᱚᱱ ᱮᱢᱚᱜ ᱟᱠᱚ ᱵᱟᱭ ᱡᱚᱛᱚ ᱠᱚ᱾ ᱚᱠᱚᱭ ᱜᱮ ᱩᱱᱤ ᱨᱮ ᱯᱟᱹᱛᱭᱟᱹᱣ ᱛᱤᱥ ᱦᱚᱸ ᱵᱟᱭ ᱞᱟᱡᱟᱣ᱾ ᱭᱤᱥᱩᱣᱟᱜ ᱫᱩᱞᱟᱹᱲ ᱫᱚ ᱡᱟᱭ ᱡᱩᱜᱽ ᱥᱟᱶᱛᱮ ᱛᱟᱦᱮᱱᱟ᱾ ᱯᱟᱹᱛᱭᱟᱹᱣ ᱥᱮᱞᱮᱫ ᱛᱮ ᱢᱟᱱᱟᱣ ᱫᱟᱲᱮᱭᱟᱜᱼᱟ ᱠᱚ ᱟᱨ ᱠᱚ ᱯᱟᱥᱱᱟᱣ ᱫᱟᱲᱮᱭᱟᱜᱼᱟ᱾ ᱛᱚ ᱱᱚᱰᱮ ᱫᱚ ᱡᱟᱹᱥᱛᱤ ᱠᱟᱭ ᱛᱮᱫᱚ ᱮᱴᱟᱜ ᱦᱚᱲ ᱫᱚ ᱵᱟᱝ, ᱟᱠᱚᱣᱟᱜ ᱫᱷᱚᱨᱚᱢ ᱫᱚ ᱵᱟᱠᱚ ᱢᱟᱱᱟᱣᱟ ᱥᱮ ᱵᱟᱠᱚ ᱯᱟᱥᱱᱟᱣᱟ ᱥᱮ ᱯᱟᱹᱛᱭᱟᱹᱣ ᱵᱟᱹᱱᱩᱜ ᱛᱟᱠᱚᱣᱟ᱾ ᱟᱨ ᱚᱱᱮ ᱚᱱᱠᱟᱱ ᱦᱚᱲ ᱜᱮᱠᱚ ᱦᱩᱭ ᱫᱟᱲᱮᱭᱟᱜᱼᱟ ᱡᱮ ᱱᱤᱛᱚᱜ ᱫᱷᱚᱨᱚᱢ ᱠᱚ ᱵᱤᱨᱩᱫᱷᱮᱫ ᱠᱟᱱ᱾ ᱧᱮᱞ ᱠᱮᱫᱟ ᱵᱚᱱ ᱵᱟᱝ? ᱛᱚ ᱱᱩᱭ ᱛᱤᱱᱟᱹᱜ ᱢᱚᱡᱽ ᱮ ᱞᱟᱹᱭ ᱠᱮᱫᱟ᱾ ᱴᱷᱤᱠ ᱚᱱᱮ ᱚᱱᱠᱟ ᱞᱮᱠᱟ ᱛᱮᱜᱮ ᱱᱤᱛᱚᱜ ᱠᱮᱴᱟ ᱡᱚᱱ ᱦᱚᱲ ᱢᱮᱱᱟᱜ ᱠᱚᱣᱟ, ᱩᱱᱠᱩ ᱫᱚ ᱱᱚᱣᱟ ᱠᱚᱠᱚ ᱵᱤᱨᱩᱫᱷᱟ᱾ ᱮᱴᱟᱜ ᱫᱷᱚᱨᱚᱢᱮ ᱟᱯᱱᱟᱨᱮᱫ ᱠᱟᱱ, ᱩᱱᱤ ᱫᱚ ᱟᱹᱰᱤ ᱵᱟᱹᱲᱤᱡ ᱰᱟᱦᱟᱨᱮ ᱟᱯᱱᱟᱨᱮᱫ ᱠᱟᱱᱟ᱾ ᱟᱨ ᱨᱩᱣᱟᱹᱲ ᱦᱤᱡᱩᱜ, ᱵᱟᱯᱮ ᱨᱩᱣᱟᱹᱲ ᱦᱤᱡᱩᱜᱼᱟ, ᱛᱚᱵᱮ ᱠᱷᱟᱱ ᱟᱯᱮ ᱫᱚ ᱟᱨ ᱛᱟᱭᱱᱚᱢ ᱫᱟᱨᱟᱢ ᱟᱞᱮ ᱞᱮ ᱡᱤᱛᱟᱹᱜᱼᱟ, ᱛᱚᱵᱮ ᱠᱷᱟᱱ ᱟᱯᱮ ᱵᱟᱯᱮ ᱨᱩᱣᱟᱹᱲ ᱫᱟᱲᱮᱭᱟᱜᱼᱟ᱾ ᱚᱱᱟ ᱫᱚ ᱚᱠᱚᱭ? ᱥᱚᱨᱠᱟᱨ ᱟᱨ ᱫᱤᱞᱤᱯ ᱟᱨ ᱥᱩᱠᱩᱢᱟᱨ, ᱱᱩᱠᱩ ᱯᱮ ᱦᱚᱲ ᱟᱹᱰᱤ ᱡᱳᱨᱥᱳᱨ ᱠᱚ ᱱᱚᱣᱟ ᱠᱚᱠᱚ ᱪᱤᱠᱟᱹᱭᱮᱫ ᱠᱟᱱᱟ, ᱴᱷᱤᱠ ᱜᱮᱭᱟ᱾ ᱛᱚ ᱩᱱᱠᱩ ᱥᱩᱯᱨᱤᱢ ᱠᱳᱨᱴ ᱦᱟᱹᱵᱤᱡ ᱠᱚ ᱪᱟᱞᱟᱜᱼᱟ᱾ ᱡᱩᱫᱤ ᱦᱟᱭ ᱠᱳᱨᱴ ᱨᱮ ᱡᱩᱫᱤ ᱵᱟᱠᱚ ᱫᱟᱲᱮᱭᱟᱜᱼᱟ, ᱛᱚᱵᱮ ᱠᱷᱟᱱ ᱥᱩᱯᱨᱤᱢ ᱠᱳᱨᱴ ᱠᱚ ᱪᱟᱞᱟᱜᱼᱟ᱾ ᱟᱨ ᱡᱩᱫᱤ ᱠᱚ ᱡᱤᱛᱟᱹᱣ ᱮᱱᱟ, ᱛᱚᱵᱮ ᱠᱷᱟᱱ ᱤᱥᱟᱹᱭ ᱦᱚᱲ ᱫᱚ ᱫᱤᱥᱟᱹ ᱠᱟᱜᱼᱟ ᱵᱚᱱ ᱡᱮ ᱵᱟᱵᱚᱱ ᱨᱩᱣᱟᱹᱲ ᱫᱟᱲᱮᱭᱟᱜᱼᱟ᱾ ᱟᱨ ᱠᱚ ᱨᱩᱣᱟᱹᱲᱚᱜ ᱨᱮᱦᱚᱸ ᱩᱱᱠᱩ ᱠᱚ ᱟᱯᱱᱟᱨ ᱠᱚᱣᱟ, ᱦᱩᱭ ᱫᱟᱲᱮᱭᱟᱜᱼᱟ ᱵᱟᱠᱚ ᱟᱯᱱᱟᱨ ᱠᱚᱣᱟ, ᱚᱱᱟ ᱫᱚ ᱚᱦᱚ ᱠᱮᱭᱟ ᱵᱚᱱ᱾ ᱢᱮᱱᱠᱷᱟᱱ ᱱᱩᱠᱩᱣᱟᱜ ᱨᱚᱲ ᱞᱮᱠᱟᱛᱮ ᱪᱟᱞᱟᱣᱮᱱ ᱵᱷᱤᱰᱤᱭᱳ ᱨᱮ ᱟᱯᱮᱧ ᱞᱟᱹᱭ ᱠᱟᱜ ᱯᱮ ᱛᱟᱦᱮᱸᱫ ᱜᱮᱭᱟ ᱡᱮ ᱨᱩᱣᱟᱹᱲ ᱠᱷᱚᱱ ᱱᱤᱛ ᱨᱮᱜᱮ ᱨᱩᱣᱟᱹᱲᱚᱜ ᱯᱮ, ᱟᱨ ᱡᱩᱫᱤ ᱵᱟᱯᱮ ᱨᱩᱣᱟᱹᱲᱟ ᱛᱚᱵᱮ ᱠᱷᱟᱱ ᱟᱯᱮ ᱠᱚᱣᱟᱜ ᱟᱹᱰᱤ ᱢᱩᱥᱠᱤᱞ ᱦᱩᱭᱩᱜᱼᱟ, ᱵᱟᱞᱮ ᱨᱩᱣᱟᱹᱲ ᱦᱚᱪᱚ ᱯᱮᱭᱟ᱾ ᱦᱮᱸ, ᱟᱨ ᱚᱱᱟ ᱫᱚ ᱡᱟᱹᱥᱛᱤ ᱠᱟᱛᱮ ᱩᱱᱤᱭᱟᱜ ᱜᱩᱱᱟᱹᱱ ᱪᱮᱫ ᱢᱮᱱᱟᱜᱼᱟ? ᱩᱱᱤᱭᱟᱜ ᱜᱩᱱᱟᱹᱱ ᱪᱮᱫ ᱢᱮᱱᱟᱜᱼᱟ? ᱰᱤᱞᱤᱥᱴᱤᱝ, ᱡᱮ ᱟᱵᱚᱣᱟᱜ ᱚᱠᱟᱴᱟᱜ ᱞᱤᱥᱴ ᱨᱮ ᱟᱵᱚᱣᱟᱜ ᱧᱩᱛᱩᱢ ᱥᱮ ᱟᱵᱚᱣᱟᱜ ᱢᱤᱢᱤᱫ ᱜᱚᱴᱮᱡ ᱞᱮᱠᱷᱟ ᱠᱚ ᱢᱮᱱᱟᱜ ᱛᱟᱵᱚᱱ, ᱛᱚ ᱟᱵᱚ ᱚᱱᱟ ᱠᱷᱚᱡ ᱠᱚ ᱵᱚᱧᱪᱤᱛ ᱵᱚᱱᱟ᱾ ᱟᱨ ᱚᱱᱟ ᱠᱷᱟᱹᱛᱤᱨ ᱛᱮᱜᱮ ᱱᱩᱭ ᱫᱤᱞᱤᱯ ᱥᱚᱨᱮᱱ ᱫᱚ ᱡᱳᱨ ᱥᱳᱨᱮ ᱫᱷᱩᱨᱟᱹᱣ ᱠᱟᱱᱟ ᱡᱮ ᱰᱤᱞᱤᱥᱴᱤᱝ ᱦᱚᱪᱚ ᱵᱚᱱ, ᱢᱟᱱᱮ ᱞᱤᱥᱴ ᱠᱷᱚᱱᱮ ᱵᱟᱦᱮᱨ ᱵᱚᱱ᱾ ᱛᱚ ᱢᱟᱲᱟᱝ ᱨᱮ ᱟᱯᱮ ᱫᱤᱞᱤᱯ ᱥᱚᱨᱮᱱᱟᱜ ᱵᱷᱤᱰᱤᱭᱳ ᱧᱮᱞ ᱛᱟᱭ ᱯᱮ, ᱟᱨ ᱤᱱᱟᱹ ᱛᱟᱭᱱᱚᱢ ᱥᱚᱨᱠᱟᱨ ᱢᱟᱱᱰᱤᱭᱟᱜ᱾ ᱡᱟᱦᱟᱸᱭ ᱠᱚ ᱤᱥᱟᱹᱭ ᱫᱷᱚᱨᱚᱢ ᱠᱚ ᱦᱟᱛᱟᱣ ᱜᱮᱭᱟ, ᱩᱱᱠᱩᱣᱟᱜ ᱱᱤᱭᱚᱢ ᱦᱩᱭᱩᱜ ᱠᱟᱱᱟ, ᱚᱠᱚᱭᱟᱜ ᱚᱲᱟᱜ ᱨᱮᱦᱚᱸ ᱯᱨᱚᱥᱟᱫ ᱡᱚᱢ ᱵᱟᱝ ᱜᱟᱱᱚᱜᱼᱟ, ᱮᱴᱟᱜ ᱫᱷᱚᱨᱚᱢ ᱨᱮᱱ ᱵᱚᱸᱜᱟ ᱵᱩᱨᱩ ᱠᱚ ᱨᱮᱥᱯᱮᱠᱴ ᱵᱟᱝ ᱜᱟᱱᱚᱜᱼᱟ, ᱮᱠᱮᱱ ᱡᱤᱥᱩ ᱨᱮᱥᱯᱮᱠᱴ ᱟᱭ ᱯᱮ᱾ ᱟᱫᱚ ᱱᱚᱣᱟ ᱫᱷᱟᱹᱨᱛᱤ ᱨᱮ ᱚᱠᱚᱭ ᱵᱚᱸᱜᱟ ᱦᱚᱸ ᱵᱟᱠᱚ ᱵᱷᱟᱜᱮᱭᱟ᱾ ᱱᱚᱜᱼᱚᱭ ᱡᱮ ᱱᱤᱪ ᱢᱟᱱᱚᱥᱤᱠᱛᱟ, ᱟᱯᱮ ᱤᱥᱟᱹᱭ ᱥᱚᱢᱟᱡᱽ ᱨᱮ ᱪᱟᱞᱟᱣ ᱠᱟᱛᱮ ᱱᱚᱣᱟ ᱠᱚ ᱥᱮᱬᱟ ᱟᱯᱮ ᱠᱟᱱᱟ ᱡᱮ ᱡᱤᱥᱩ ᱠᱷᱚᱱ ᱟᱫᱚ ᱢᱟᱨᱟᱝ ᱪᱤᱞᱤ ᱦᱚᱸ ᱵᱟᱹᱱᱩᱜ ᱠᱚᱣᱟ᱾ ᱡᱤᱥᱩ ᱜᱮ ᱱᱚᱣᱟ ᱫᱷᱟᱹᱨᱛᱤ ᱨᱮ ᱢᱤᱫ ᱢᱟᱛᱨᱚ ᱵᱚᱸᱜᱟ ᱠᱟᱱᱟᱭ ᱟᱨ ᱡᱷᱚᱛᱚ ᱥᱚᱭᱛᱟᱱ ᱠᱟᱱᱟ ᱠᱚ᱾ ᱪᱟᱨᱪ ᱨᱮ ᱱᱚᱜᱼᱚ ᱱᱚᱝᱠᱟ ᱠᱚ ᱥᱮᱬᱟ ᱟᱠᱚ ᱠᱟᱱᱟ, ᱠᱩᱢᱵᱽᱲᱳ, ᱰᱟᱠᱟᱛᱤ, ᱚᱲᱟᱜ ᱚᱲᱟᱜ ᱪᱟᱞᱟᱣ ᱠᱟᱛᱮ ᱪᱷᱤᱱᱛᱟᱭ, ᱱᱚᱣᱟ ᱫᱚ ᱮᱠᱫᱚᱢ ᱵᱷᱚᱫᱨᱚ, ᱢᱟᱱᱮ ᱵᱷᱚᱫᱨᱚ ᱠᱩᱢᱵᱽᱲᱳ ᱡᱟᱦᱟᱸ ᱠᱚ ᱞᱟᱹᱭᱟ, ᱵᱩᱡᱷᱟᱹᱣ ᱠᱟᱛᱮ, ᱴᱟᱠᱟ ᱯᱚᱭᱥᱟ ᱤᱫᱤ ᱠᱟᱛᱮ, ᱟᱨ ᱱᱚᱝᱠᱟ ᱦᱚᱲ ᱠᱚ ᱮᱲᱮᱭᱮᱫ ᱠᱚᱣᱟ᱾ ᱡᱟᱦᱟᱸᱭ ᱠᱚᱯᱮ ᱪᱟᱞᱟᱜ ᱠᱟᱱᱟ, ᱡᱟᱦᱟᱸᱭ ᱠᱚ ᱱᱚᱝᱠᱟ, ᱡᱟᱦᱟᱸᱭ ᱠᱚᱯᱮ ᱪᱟᱞᱟᱜ ᱠᱟᱱᱟ, ᱟᱯᱮ ᱧᱮᱞ ᱯᱮ, ᱠᱷᱨᱤᱥᱴᱟᱱ ᱦᱚᱲ ᱪᱮᱫᱠᱟ ᱴᱟᱠᱟ ᱠᱚ ᱵᱟᱜᱟᱣ ᱤᱫᱤ ᱠᱟᱫᱟ, ᱛᱤᱱᱟᱹᱜ ᱜᱟᱱ ᱴᱟᱠᱟ ᱠᱚ ᱵᱟᱜᱟᱣ ᱤᱫᱤ ᱠᱟᱫᱟ᱾ ᱛᱚ ᱟᱵᱚ ᱵᱚᱱ ᱟᱸᱡᱚᱢ ᱠᱮᱫᱟ ᱵᱟᱝ, ᱱᱚᱜᱼᱚᱭ ᱱᱤᱠᱤᱱᱟᱜ ᱢᱚᱪᱟ ᱠᱷᱚᱱ ᱪᱮᱫ ᱟᱸᱡᱚᱢ ᱮᱱᱟ? ᱟᱨᱦᱚᱸ ᱥᱩᱠᱩᱢᱟᱨᱟᱜ ᱵᱷᱤᱰᱤᱭᱳ ᱢᱟ ᱵᱟᱹᱧ ᱟᱹᱜᱩ ᱠᱟᱜ ᱯᱮ, ᱩᱱᱤ ᱦᱚᱸ ᱛᱤᱱᱟᱹᱜ ᱵᱟᱹᱲᱤᱡ ᱮ ᱨᱚᱲ ᱦᱚᱪᱚᱭᱮᱫ ᱠᱟᱱᱟ᱾ ᱛᱚ ᱱᱤᱠᱤᱱ ᱵᱟᱨ ᱦᱚᱲᱟᱜ ᱢᱚᱪᱟ ᱠᱷᱚᱱ ᱟᱵᱚ ᱵᱚᱱ ᱟᱸᱡᱚᱢ ᱠᱮᱫᱟ ᱡᱮ ᱱᱩᱠᱤᱱ ᱫᱚ ᱤᱥᱟᱹᱭ ᱫᱷᱚᱨᱚᱢ ᱵᱤᱨᱳᱫᱷᱤ ᱦᱚᱲ ᱠᱟᱱᱟ ᱠᱤᱱ᱾ ᱱᱚᱰᱮ ᱠᱷᱚᱱ ᱟᱵᱚ ᱵᱚᱱ ᱧᱟᱢᱮᱫ ᱠᱟᱱᱟ ᱡᱮ ᱟᱵᱚ ᱤᱥᱟᱹᱭ ᱦᱚᱲ ᱫᱚ ᱟᱹᱰᱤ ᱵᱟᱹᱲᱤᱡ ᱫᱷᱚᱨᱚᱢ ᱵᱚᱱ ᱢᱟᱱᱟᱣ ᱟᱠᱟᱫᱟ᱾ ᱢᱟᱱᱮ ᱟᱵᱚ ᱫᱚ ᱮᱴᱟᱜ ᱵᱤᱫᱮᱥ ᱨᱮᱭᱟᱜ ᱫᱷᱚᱨᱚᱢ ᱵᱚᱱ ᱟᱯᱱᱟᱨ ᱟᱠᱟᱫᱟ᱾ ᱟᱵᱚ ᱡᱟᱦᱟᱸ ᱵᱚᱱ ᱟᱯᱱᱟᱨᱮᱫ ᱠᱟᱱ, ᱱᱚᱣᱟ ᱫᱚ ᱥᱟᱱᱛᱟᱞ ᱥᱚᱢᱟᱡᱽ ᱨᱮᱭᱟᱜ ᱫᱚ ᱵᱟᱝ ᱠᱟᱱᱟ᱾ ᱥᱟᱱᱛᱟᱞ ᱥᱚᱢᱟᱡᱽ ᱨᱮᱭᱟᱜ ᱫᱚ ᱪᱮᱫ ᱠᱟᱱᱟ ᱵᱟᱲᱟᱭᱟᱢ? ᱡᱟᱦᱮᱨ ᱛᱷᱟᱱ᱾ ᱟᱨ ᱪᱮᱫ ᱠᱟᱱᱟ? ᱢᱟᱹᱡᱷᱤ ᱛᱷᱟᱱ᱾ ᱛᱚ ᱚᱱᱟ ᱡᱩᱫᱤ ᱵᱟᱹᱱᱩᱜ ᱛᱟᱢᱟ, ᱛᱚᱵᱮ ᱠᱷᱟᱱ ᱟᱢ ᱫᱚ ᱥᱟᱱᱛᱟᱞᱮᱢ ᱵᱟᱝ ᱠᱟᱱᱟ᱾ ᱟᱨ ᱡᱩᱫᱤ ᱚᱱᱟ ᱢᱮᱱᱟᱜ ᱛᱟᱢᱟ, ᱛᱚ ᱟᱢ ᱫᱚᱢ ᱥᱟᱱᱛᱟᱞ ᱠᱟᱱᱟ᱾ ᱛᱚ ᱚᱠᱚᱭ ᱠᱚ ᱤᱥᱟᱹᱭ ᱦᱚᱲ ᱠᱟᱱᱟ ᱯᱮ, ᱛᱚ ᱟᱯᱮᱭᱟᱜ ᱡᱟᱦᱮᱨ ᱛᱷᱟᱱ ᱟᱨ ᱢᱟᱹᱡᱷᱤ ᱛᱷᱟᱱ ᱡᱩᱫᱤ ᱵᱟᱹᱱᱩᱜ ᱛᱟᱯᱮᱭᱟ, ᱛᱚᱵᱮ ᱠᱷᱟᱱ ᱟᱯᱮ, ᱢᱟᱱᱮ ᱟᱯᱮ ᱫᱚ ᱥᱟᱱᱛᱟᱞ ᱜᱮᱯᱮ ᱵᱟᱝ ᱠᱟᱱᱟ᱾ ᱚᱠᱚᱭᱟᱜ ᱨᱚᱲ ᱠᱟᱱᱟ ᱱᱚᱣᱟ ᱫᱚ? ᱱᱩᱠᱤᱱᱟᱜ ᱨᱚᱲ ᱠᱟᱱᱟ᱾ ᱟᱨ ᱚᱱᱮ ᱚᱱᱠᱟ ᱞᱮᱠᱟ ᱛᱮᱜᱮ ᱟᱵᱚ ᱥᱟᱱᱛᱟᱞ ᱠᱟᱱᱟ ᱵᱚᱱ, ᱢᱚᱡᱽ ᱢᱚᱡᱽ ᱛᱮᱜᱮ ᱠᱚ ᱫᱮᱞᱟ ᱟᱵᱚᱱ ᱠᱟᱱᱟ, ᱦᱚᱦᱚ ᱟᱵᱚᱱ ᱠᱟᱱᱟ ᱠᱚ ᱡᱮ ᱟᱵᱚ ᱫᱚᱵᱚᱱ ᱦᱮᱡ ᱨᱩᱣᱟᱹᱲᱚᱜ ᱢᱟ᱾ ᱚᱠᱟ ᱫᱚ? ᱟᱵᱚ ᱥᱟᱱᱛᱟᱞ ᱥᱚᱢᱟᱡᱽ ᱨᱮ᱾ ᱥᱮ ᱥᱟᱱᱛᱟᱞ ᱫᱷᱚᱨᱚᱢ ᱨᱮ᱾ ᱟᱵᱚᱣᱟᱜ ᱥᱟᱶᱛᱟ ᱛᱟᱞᱟᱨᱮ ᱛᱟᱦᱮᱸ ᱜᱮ ᱢᱚᱡᱽ ᱜᱮ ᱛᱟᱵᱚᱱᱟ᱾ ᱟᱫᱚ ᱚᱱᱟᱛᱮ ᱡᱟᱦᱟᱸᱭ ᱢᱟᱱᱮ ᱵᱷᱩᱞ ᱠᱟᱛᱮ ᱯᱮ ᱪᱟᱞᱟᱣ ᱟᱠᱟᱱ ᱛᱟᱵᱚᱱᱟ, ᱫᱮ ᱫᱮᱞᱟ ᱢᱤᱫ ᱥᱟᱶ ᱛᱮᱵᱚᱱ ᱛᱟᱦᱮᱱᱟ᱾ ᱡᱩᱫᱤ ᱟᱵᱚ ᱥᱟᱱᱛᱟᱞ ᱠᱟᱱᱟ ᱵᱚᱱ, ᱛᱚᱵᱮ ᱠᱷᱟᱱ ᱟᱯᱮ ᱯᱮ ᱦᱚᱲ ᱞᱟᱹᱭ ᱯᱮ ᱡᱮ ᱡᱟᱦᱮᱨ ᱛᱷᱟᱱ ᱫᱚ ᱛᱤᱱᱟᱹᱜ ᱥᱚᱱ ᱨᱮ ᱵᱮᱱᱟᱣ ᱞᱮᱱᱟ, ᱢᱟᱹᱡᱷᱤ ᱛᱷᱟᱱ ᱫᱚ ᱚᱠᱚᱭᱟᱜ ᱦᱩᱠᱩᱢ ᱛᱮ ᱵᱮᱱᱟᱣ ᱞᱮᱱᱟ, ᱟᱨ ᱚᱠᱚᱭᱮ ᱱᱤᱴ ᱠᱮᱫ ᱛᱮ ᱛᱤᱱᱟᱹᱜ ᱥᱚᱱ ᱨᱮ ᱟᱨ ᱚᱠᱟᱭ ᱡᱟᱭᱜᱟ ᱨᱮ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱱ ᱢᱟᱹᱞᱤᱠ ᱫᱚ ᱛᱤᱱᱟᱹᱜ ᱥᱚᱱ ᱨᱮᱠᱤᱱ ᱡᱟᱱᱟᱢ ᱞᱮᱱᱟ᱾ ᱛᱚ ᱱᱩᱠᱩ ᱯᱮ ᱦᱚᱲ, ᱱᱩᱠᱩ ᱚᱠᱚᱭ ᱫᱚ ᱫᱤᱞᱤᱯ, ᱥᱩᱠᱩᱢᱟᱨ ᱟᱨ ᱱᱩᱭ ᱚᱠᱚᱭ ᱫᱚ ᱠᱟᱱᱟᱭ ᱥᱚᱨᱠᱟᱨ ᱢᱟᱱᱰᱤ ᱠᱚ ᱞᱟᱹᱭ ᱢᱟ᱾ ᱴᱷᱤᱠ ᱜᱮᱭᱟ, ᱡᱩᱫᱤ ᱥᱟᱱᱛᱟᱞ ᱠᱟᱱᱟ ᱵᱚᱱ, ᱛᱚᱵᱮ ᱠᱷᱟᱱ ᱱᱚᱣᱟ ᱨᱮᱭᱟᱜ ᱵᱟᱰᱟᱭ ᱫᱚ ᱡᱟᱹᱨᱩᱲ ᱠᱟᱱ ᱜᱮᱭᱟ᱾ ᱮᱱᱛᱮ ᱤᱧ ᱜᱮ ᱵᱟᱹᱧ ᱵᱟᱰᱟᱭᱟ ᱥᱮ ᱮᱴᱟᱜ ᱠᱚ ᱵᱟᱠᱚ ᱵᱟᱰᱟᱭᱟ, ᱛᱚ ᱱᱚᱣᱟ ᱨᱮᱭᱟᱜ ᱡᱩᱫᱤ ᱵᱟᱯᱮ ᱞᱟᱹᱭᱟ, ᱟᱯᱮ ᱯᱮ ᱦᱚᱲ ᱡᱩᱫᱤ ᱵᱟᱯᱮ ᱞᱟᱹᱭ ᱟᱞᱮᱭᱟ ᱟᱞᱮ ᱠᱚ, ᱛᱚᱵᱮ ᱠᱷᱟᱱ ᱟᱞᱮ ᱪᱤᱠᱟ ᱛᱮᱞᱮ ᱪᱮᱫᱟ? ᱛᱚ ᱱᱚᱣᱟ ᱡᱟᱹᱨᱩᱲ ᱠᱟᱛᱮ ᱱᱚᱣᱟ ᱨᱮᱭᱟᱜ ᱨᱤᱯᱞᱟᱭ ᱯᱮ ᱮᱢᱚᱜ ᱛᱟᱵᱚᱱ᱾ ᱛᱚ ᱟᱸᱡᱚᱢ ᱠᱮᱫᱟ ᱵᱚᱱ ᱵᱟᱝ? ᱛᱚ ᱥᱮᱥ ᱢᱩᱪᱟᱹᱫᱚᱜ ᱨᱮ, ᱢᱟᱱᱮ ᱫᱷᱟᱹᱨᱛᱤ ᱢᱩᱪᱟᱹᱫᱚᱜ ᱨᱮ, ᱱᱤᱭᱟᱹ ᱠᱚ ᱚᱠᱛᱮ ᱨᱮ ᱪᱮᱫ ᱪᱤᱠᱟᱹᱜᱼᱟ? ᱢᱤᱢᱤᱫ ᱜᱚᱴᱮᱡ ᱪᱤᱱᱦᱟᱹ ᱠᱚ ᱦᱩᱭᱩᱜᱼᱟ᱾ ᱟᱨ ᱚᱱᱟ ᱠᱚ ᱪᱤᱱᱦᱟᱹ ᱫᱚ ᱦᱚᱸᱜᱼᱚ ᱱᱟ ᱠᱟᱱ ᱜᱮᱭᱟ ᱡᱮ ᱟᱵᱚ ᱵᱚᱱ ᱧᱮᱞ ᱫᱟᱲᱮᱭᱟᱜ ᱠᱟᱱ ᱡᱤᱥᱩ ᱢᱟᱹᱥᱤ ᱨᱮᱱ ᱪᱮᱞᱟ ᱛᱤᱧ ᱩᱱ ᱥᱚᱢᱚᱭ ᱨᱮ ᱪᱮᱫ ᱞᱮᱠᱟ ᱠᱚ ᱥᱟᱱᱛᱷᱟᱣ ᱞᱮᱫ ᱠᱚᱣᱟ, ᱩᱞᱴᱟᱹᱣ ᱛᱮ ᱠᱨᱩᱥ ᱠᱟᱛᱮ ᱠᱚ ᱜᱚᱡ ᱞᱮᱫ ᱠᱚᱣᱟ, ᱛᱤᱱᱟᱹᱜ ᱥᱟᱱᱛᱷᱟᱣ ᱠᱚ ᱡᱚᱢ ᱠᱮᱫᱟ᱾ ᱮᱱᱛᱮ ᱨᱮᱦᱚᱸ ᱡᱤᱥᱩ ᱢᱟᱹᱥᱤᱭᱟᱜ ᱠᱟᱛᱷᱟ ᱠᱚ ᱞᱟᱹᱭ ᱠᱮᱫᱟ ᱥᱮ ᱡᱤᱥᱩ ᱢᱟᱹᱥᱤᱭᱟᱜ ᱵᱷᱟᱹᱜᱤ ᱥᱚᱢᱵᱟᱫ ᱠᱚ ᱯᱨᱚᱪᱟᱨ ᱠᱮᱫᱟ᱾ ᱥᱟᱹᱨᱤᱭᱟᱜ ᱫᱚ ᱚᱱᱟ ᱠᱟᱱ ᱜᱮᱭᱟ ᱡᱮ ᱚᱠᱚᱭ ᱥᱟᱹᱨᱤᱭᱟᱜ ᱮ ᱵᱟᱲᱟᱭᱟ, ᱛᱚᱵᱮ ᱠᱷᱟᱱ ᱩᱱᱤ ᱥᱟᱹᱫᱷᱤᱱᱚᱜᱼᱟᱭ, ᱥᱟᱹᱫᱷᱤᱱᱮ ᱧᱟᱢᱟ᱾ ᱟᱨ ᱵᱚᱱ ᱵᱟᱲᱟᱭ ᱜᱮᱭᱟ, ᱟᱵᱚ ᱱᱚᱣᱟ ᱨᱮ ᱦᱮᱡ ᱠᱟᱛᱮ ᱥᱟᱹᱫᱷᱤᱱ ᱵᱚᱱ ᱧᱟᱢ ᱠᱟᱫᱟ, ᱵᱟᱧᱪᱟᱣ ᱵᱚᱱ ᱧᱟᱢ ᱠᱟᱫᱟ, ᱨᱩᱠᱷᱤᱭᱟᱹ ᱵᱚᱱ ᱛᱟᱦᱮᱸ ᱠᱟᱱᱟ᱾ ᱟᱨ ᱢᱤᱫ ᱫᱤᱱ ᱦᱤᱞᱳᱜ ᱜᱚᱡ ᱛᱟᱭᱱᱚᱢ ᱨᱮ ᱟᱵᱚ ᱚᱱᱚᱱᱛᱚ ᱡᱤᱭᱚᱱ ᱨᱮᱵᱚᱱ ᱵᱚᱞᱚ ᱫᱟᱲᱮᱭᱟᱜᱼᱟ᱾ ᱛᱚ ᱟᱵᱚ ᱫᱚ ᱫᱷᱚᱨᱚᱢ ᱠᱷᱟᱹᱛᱤᱨ ᱛᱮ ᱡᱩᱢᱤᱫ ᱫᱚ ᱵᱟᱵᱚᱱ ᱨᱟᱹᱯᱩᱫᱮᱫ ᱠᱟᱱᱟ᱾ ᱚᱠᱚᱭ ᱫᱚ ᱱᱤᱛᱚᱜ ᱫᱷᱚᱨᱚᱢ ᱠᱷᱟᱹᱛᱤᱨ ᱛᱮ ᱡᱩᱢᱤᱫ ᱠᱚ ᱨᱟᱹᱯᱩᱫᱮᱫ ᱠᱟᱱ, ᱩᱱᱠᱩ ᱫᱚ ᱱᱩᱠᱩ ᱯᱮ ᱦᱚᱲ ᱞᱮᱠᱟᱱ ᱦᱚᱲ ᱠᱟᱱᱟ ᱠᱚ᱾ ᱟᱨ ᱩᱱᱠᱩ ᱜᱮ ᱫᱷᱚᱨᱚᱢ ᱠᱷᱟᱹᱛᱤᱨ ᱛᱮ ᱡᱩᱢᱤᱫ ᱫᱚᱠᱚ ᱨᱟᱹᱯᱩᱫᱮᱫ ᱠᱟᱱᱟ᱾ ᱟᱠᱚᱣᱟᱜ ᱫᱷᱚᱨᱚᱢ ᱵᱟᱠᱚ ᱢᱟᱱᱟᱣ ᱫᱟᱲᱮᱭᱟᱜᱼᱟ, ᱵᱟᱠᱚ ᱢᱟᱱᱟᱣ ᱵᱟᱛᱟᱣ ᱫᱟᱲᱮᱭᱟᱜᱼᱟ, ᱵᱟᱠᱚ ᱵᱟᱲᱟᱭᱟ ᱚᱱᱟ ᱨᱮᱭᱟᱜ ᱪᱮᱫ ᱠᱟᱱᱟ ᱪᱮᱫ ᱫᱚ ᱵᱟᱝ ᱠᱟᱱᱟ᱾ ᱟᱨ ᱟᱠᱚᱨᱮᱱ ᱵᱚᱸᱜᱟ ᱵᱩᱨᱩ ᱥᱮᱫᱟᱭ ᱠᱷᱚᱱ ᱱᱤᱛ ᱦᱟᱹᱵᱤᱡ ᱛᱮ ᱧᱩᱛᱩᱢ ᱡᱟᱹᱱᱤᱡ ᱵᱟᱠᱚ ᱵᱟᱲᱟᱭ ᱛᱟᱠᱚᱣᱟ᱾ ᱟᱠᱚ ᱠᱚᱨᱮᱱ ᱜᱤᱫᱽᱨᱟᱹ ᱦᱚᱸ ᱵᱟᱠᱚ ᱞᱟᱹᱭ ᱟᱹᱜᱩ ᱟᱠᱟᱫ ᱠᱚᱣᱟ ᱥᱮ ᱟᱠᱚ ᱜᱮ ᱵᱟᱠᱚ ᱵᱟᱲᱟᱭᱟ᱾ ᱟᱨ ᱚᱠᱚᱭ ᱮᱴᱟᱜ ᱫᱷᱚᱨᱚᱢ ᱠᱚ ᱟᱯᱱᱟᱨᱮᱫ ᱠᱟᱱ, ᱛᱚ ᱱᱚᱣᱟ ᱫᱚ ᱩᱱᱠᱩ ᱯᱮ ᱦᱚᱲ ᱠᱷᱟᱹᱛᱤᱨ ᱛᱮᱜᱮ ᱦᱩᱭᱩᱜ ᱠᱟᱱᱟ᱾ ᱮᱱᱛᱮ ᱩᱱᱠᱩ ᱴᱷᱮᱡ ᱵᱟᱰᱟᱭ ᱵᱟᱹᱱᱩᱜ ᱛᱮ ᱮᱴᱟᱜ ᱦᱚᱲ ᱴᱷᱮᱡ ᱦᱚᱸ ᱵᱟᱰᱟᱭ ᱵᱟᱹᱱᱩᱜᱼᱟ᱾ ᱟᱨ ᱱᱩᱠᱩ ᱯᱮ ᱦᱚᱲ ᱠᱷᱟᱹᱛᱤᱨ ᱛᱮᱜᱮ ᱮᱴᱟᱜ ᱦᱚᱲ ᱫᱷᱚᱨᱚᱢ ᱫᱚᱠᱚ ᱱᱤᱥᱚᱲᱮᱫ ᱠᱟᱱᱟ᱾ ᱱᱚᱣᱟ ᱟᱥᱟᱢ ᱨᱮᱱ ᱟᱹᱰᱤᱜᱟᱱ ᱦᱚᱲ ᱱᱩᱠᱩ ᱯᱮ ᱦᱚᱲ ᱠᱚ ᱥᱟᱯᱳᱨᱴ ᱠᱚ ᱠᱟᱱᱟ᱾ ᱟᱫᱚ ᱟᱵᱚ ᱟᱥᱟᱢ ᱨᱮᱱ ᱦᱚᱲ ᱱᱚᱣᱟ ᱵᱷᱤᱰᱤᱭᱳ ᱵᱚᱱ ᱧᱮᱞᱮᱫ ᱠᱟᱱ ᱠᱷᱟᱡ, ᱛᱚ ᱱᱩᱠᱩ ᱯᱮ ᱦᱚᱲᱟᱜ ᱠᱟᱛᱷᱟ ᱞᱮᱠᱟᱛᱮ ᱡᱩᱫᱤ ᱵᱚᱱ ᱪᱟᱞᱟᱜ ᱠᱟᱱ ᱠᱷᱟᱡ, ᱛᱚᱵᱮ ᱠᱷᱟᱱ ᱟᱵᱚ ᱡᱮ ᱱᱩᱠᱩ ᱯᱮ ᱦᱚᱲᱟᱜ ᱠᱟᱛᱷᱟ ᱟᱞᱚᱯᱮ ᱟᱸᱡᱚᱢᱟ, ᱪᱮᱫᱟᱜ ᱡᱮ ᱱᱩᱠᱩ ᱯᱮ ᱦᱚᱲ ᱫᱚ ᱜᱟᱰᱞᱟᱜ ᱨᱮᱠᱚ ᱟᱹᱭᱩᱨ ᱟᱫᱮᱨ ᱯᱮᱭᱟ ᱥᱮ ᱡᱟᱹᱱᱩᱢ ᱨᱮᱠᱚ ᱤᱫᱤ ᱠᱷᱟᱸᱡᱚ ᱯᱮᱭᱟ, ᱢᱮᱱᱠᱷᱟᱱ ᱵᱟᱠᱚ ᱵᱟᱧᱪᱟᱣ ᱫᱟᱲᱮᱭᱟᱯᱮᱭᱟ ᱥᱮ ᱵᱟᱠᱚ ᱵᱟᱧᱪᱟᱣ ᱫᱟᱲᱮᱭᱟᱜᱼᱟ᱾ ᱪᱮᱫᱟᱜ ᱡᱮ ᱟᱢ ᱚᱱᱟ ᱵᱟᱹᱲᱤᱡ ᱰᱟᱦᱟᱨ ᱜᱮᱢ ᱟᱯᱱᱟᱨᱮᱫ ᱠᱟᱱᱟ᱾ ᱢᱤᱫ ᱦᱚᱲ ᱵᱚᱞᱮ ᱞᱟᱦᱟᱨᱮ ᱚᱠᱚᱭ ᱫᱚᱭ ᱟᱹᱭᱩᱨᱮᱫ ᱠᱟᱱ ᱥᱮ ᱟᱹᱭᱩᱨᱮᱫ ᱵᱚᱱᱟᱭ, ᱛᱚ ᱩᱱᱤ ᱡᱩᱫᱤ ᱠᱟᱬᱟ ᱜᱮ ᱠᱷᱟᱡ, ᱛᱚ ᱩᱱᱤ ᱠᱷᱚᱱ ᱛᱟᱭᱱᱚᱢ ᱨᱮ ᱛᱤᱱᱟᱹᱜ ᱠᱚ ᱛᱟᱦᱮᱱ, ᱩᱱᱠᱩ ᱡᱚᱛᱚ ᱦᱚᱲ ᱠᱚ ᱠᱟᱬᱟᱜᱼᱟ, ᱥᱮᱠᱚ ᱪᱟᱞᱟᱜ ᱢᱟ ᱦᱟᱭ ᱠᱳᱨᱴ ᱨᱮ ᱥᱮ ᱥᱩᱯᱨᱤᱢ ᱠᱳᱨᱴ ᱨᱮ ᱥᱮ ᱡᱟᱦᱟᱸᱭ ᱡᱟᱭᱜᱟ ᱨᱮᱠᱚ ᱪᱟᱞᱟᱜ ᱠᱟᱱᱟ, ᱪᱟᱞᱟᱜ ᱢᱟᱠᱚ, ᱢᱮᱱᱠᱷᱟᱱ ᱵᱟᱠᱚ ᱫᱟᱲᱮᱭᱟᱜᱼᱟ᱾ ᱪᱮᱫᱟᱜ? ᱪᱮᱫᱟᱜ ᱡᱮ ᱚᱸᱰᱮ ᱫᱚ ᱵᱤᱪᱟᱹᱨ ᱵᱟᱹᱭᱥᱤ ᱫᱚ ᱦᱩᱭᱩᱜᱼᱟ ᱚᱱᱟ ᱥᱚᱝᱵᱤᱫᱷᱟᱱ ᱥᱮᱫ ᱞᱮᱠᱟ ᱛᱮᱜᱮ᱾ ᱡᱩᱫᱤ ᱵᱷᱩᱞ ᱠᱚ ᱧᱟᱢᱟ, ᱛᱚᱵᱮ ᱠᱷᱟᱱ ᱫᱟᱲᱮᱭᱟᱜ ᱠᱚ, ᱡᱩᱫᱤ ᱵᱷᱩᱞ ᱵᱟᱠᱚ ᱧᱟᱢᱟ, ᱛᱚᱵᱮ ᱠᱷᱟᱱ ᱱᱩᱠᱩ ᱫᱚ ᱵᱟᱠᱚ ᱫᱟᱲᱮᱭᱟᱜᱼᱟ᱾ ᱟᱨ ᱱᱚᱣᱟ ᱫᱟᱲᱮ ᱞᱟᱹᱜᱤᱫ ᱫᱚ ᱟᱹᱰᱤ ᱢᱩᱥᱠᱤᱞ ᱜᱮᱭᱟ᱾ ᱱᱚᱣᱟ ᱫᱚ ᱤᱧ ᱦᱚᱸ ᱞᱟᱦᱟ ᱨᱮᱜᱮᱧ ᱞᱟᱹᱭ ᱠᱟᱜ ᱠᱟᱱᱟ᱾ ᱢᱟᱹᱥᱤ ᱨᱮᱱ ᱵᱤᱥᱣᱟᱹᱥ ᱠᱟᱱ ᱠᱚ, ᱱᱚᱣᱟ ᱵᱷᱤᱰᱤᱭᱳ ᱟᱯᱮ ᱯᱮ ᱧᱮᱞ ᱮᱫᱟ, ᱛᱚ ᱧᱮᱞ ᱤᱫᱤᱭᱟᱵᱚᱱ᱾ ᱚᱱᱟ ᱞᱟᱹᱜᱤᱫ ᱛᱮ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ ᱡᱮ ᱩᱱᱠᱩ ᱠᱚᱣᱟᱜ ᱢᱚᱪᱟ ᱚᱠᱟ ᱥᱚᱫᱚᱨᱚᱜ, ᱚᱱᱟ ᱛᱮᱫᱚ ᱟᱞᱚᱵᱚᱱ ᱯᱟᱹᱛᱭᱟᱹᱣ ᱢᱟ᱾ ᱩᱱᱠᱩ ᱦᱚᱲ ᱫᱚ ᱠᱷᱟᱹᱞᱤ ᱠᱚ ᱫᱚᱱ ᱵᱟᱲᱟᱭᱟ, ᱠᱩᱪᱩᱲ ᱵᱟᱲᱟᱭᱟᱠᱚ, ᱟᱨ ᱥᱮᱥ ᱨᱮ ᱩᱱᱠᱩ ᱫᱚ ᱟᱨᱦᱚᱸ ᱠᱚ ᱵᱩᱨᱩᱢ ᱦᱟᱹᱯᱤᱜᱼᱟ᱾ ᱛᱚ ᱩᱱᱠᱩ ᱠᱚᱣᱟᱜ ᱢᱚᱪᱟ ᱠᱷᱚᱱ ᱚᱠᱟ ᱩᱰᱩᱠᱚᱜ ᱠᱟᱱ ᱠᱟᱛᱷᱟ, ᱚᱱᱟ ᱠᱚᱛᱮ ᱟᱵᱚ ᱫᱚ ᱟᱞᱚᱵᱚᱱ ᱵᱩᱞᱟᱹᱜ ᱢᱟ ᱥᱮ ᱟᱞᱚᱵᱚᱱ ᱵᱤᱞᱤ ᱵᱤᱞᱟᱹᱜ ᱢᱟ᱾ ᱟᱨ ᱵᱟᱝᱠᱷᱟᱱ ᱵᱚᱱ ᱢᱮᱱᱟ, "ᱦᱟᱹᱱᱤ ᱦᱟᱸᱰᱮ ᱪᱚᱝ ᱥᱮ ᱦᱟᱹᱱᱤ ᱦᱟᱸᱰᱮ ᱪᱚᱝ, ᱱᱚᱸᱰᱮ ᱫᱚ ᱢᱚᱡᱽ ᱜᱮᱭᱟ, ᱦᱟᱸᱰᱮ ᱫᱚ ᱵᱟᱝ ᱢᱚᱡᱟ", ᱥᱮ "ᱦᱟᱹᱱᱤᱭᱟᱜ ᱟᱹᱭᱩᱨ ᱛᱮᱵᱚᱱ ᱪᱟᱞᱟᱜᱼᱟ, ᱱᱩᱭᱟᱜ ᱟᱹᱭᱩᱨ ᱛᱮᱫᱚ ᱵᱟᱝ", ᱚᱱᱠᱟ ᱫᱚ ᱵᱟᱝ᱾ ᱟᱵᱚ ᱠᱚ ᱛᱟᱞᱟᱨᱮ ᱥᱟᱹᱨᱤᱭᱟᱜ ᱞᱮᱠᱟᱛᱮ ᱜᱩᱱᱟᱹᱱᱚᱜ ᱡᱟᱹᱨᱩᱲᱟ ᱥᱮᱵᱚᱱ ᱜᱟᱸᱰᱚᱱᱚᱜ ᱢᱟ᱾ ᱟᱨ ᱥᱟᱹᱨᱤᱭᱟᱜ ᱫᱚ ᱚᱠᱟ ᱫᱚ ᱵᱟᱭᱵᱮᱞ ᱯᱩᱛᱷᱤ ᱠᱟᱱᱟ, ᱚᱱᱟᱜᱮ ᱟᱵᱚᱭᱮ ᱞᱟᱹᱭ ᱡᱟᱹᱦᱤᱨ ᱟᱵᱚᱱᱟ᱾ ᱟᱨ ᱚᱱᱟ ᱠᱷᱚᱱ ᱮᱴᱟᱜ ᱥᱚᱥᱛᱚᱨ ᱯᱩᱛᱷᱤ ᱫᱚ ᱥᱟᱹᱨᱤᱭᱟᱜ ᱫᱚ ᱵᱟᱹᱱᱩᱜᱼᱟ᱾ ᱪᱮᱫᱟᱜ ᱡᱮ ᱥᱟᱹᱨᱤᱭᱟᱜ ᱫᱚ ᱥᱚᱥᱛᱚᱨ ᱚᱠᱟ ᱫᱚ ᱵᱟᱭᱵᱮᱞ ᱯᱩᱛᱷᱤ ᱠᱟᱱᱟ᱾ ᱛᱚ ᱱᱚᱣᱟ ᱚᱠᱚᱭ ᱠᱚ ᱵᱟᱰᱟᱭᱟ, ᱛᱚ ᱩᱱ ᱦᱤᱞᱳᱜ ᱱᱩᱠᱩ ᱠᱟᱹᱴᱤᱡ ᱠᱚ ᱵᱟᱰᱟᱭ ᱩᱨᱩᱢᱮᱭᱟ ᱡᱤᱥᱩ ᱢᱟᱹᱥᱤ, ᱟᱨ ᱵᱟᱝᱠᱷᱟᱡ ᱫᱚ ᱟᱹᱣᱲᱤᱭᱟᱜ ᱠᱚ ᱵᱷᱩᱜ ᱵᱟᱲᱟᱭᱟ, ᱢᱩᱪᱟᱹᱫ ᱨᱮ ᱪᱮᱫ ᱦᱚᱸ ᱵᱟᱝ ᱦᱩᱭᱩᱜ ᱛᱟᱠᱚᱣᱟ᱾